ᱤᱧ ᱡᱟᱦᱟᱸ ᱢᱟᱹᱡᱷᱤ ᱥᱚᱨᱠᱟᱨ ᱨᱮᱭᱟᱜ ᱫᱷᱟᱨᱟᱧ ᱤᱫᱤ ᱠᱮᱜᱼᱟ, ᱱᱚᱣᱟ ᱪᱩᱣᱟᱹᱯᱟᱹᱲᱤ ᱜᱚᱨᱟᱢ ᱠᱷᱚᱱ ᱜᱮ ᱤᱧ ᱱᱚᱣᱟ ᱦᱩᱞ ᱫᱩᱧ ᱮᱦᱚᱵ ᱠᱮᱜᱼᱟ᱾ ᱚᱱᱟ ᱠᱷᱟᱹᱛᱤᱨ ᱤᱧ ᱪᱩᱣᱟᱹᱯᱟᱹᱲᱤ ᱜᱚᱨᱟᱢ ᱨᱮᱱ ᱢᱟᱹᱡᱷᱤ ᱵᱟᱵᱟ ᱡᱟᱦᱟᱸ ᱴᱷᱟᱶ ᱠᱤᱱ ᱮᱢᱟᱫᱤᱧᱟ ᱟᱹᱠᱤᱱᱟᱜ ᱜᱚᱨᱟᱢ ᱨᱮ ᱱᱚᱣᱟ ᱦᱩᱞ ᱮᱦᱚᱵ ᱞᱟᱹᱜᱤᱫ, ᱚᱱᱟ ᱞᱟᱹᱜᱤᱫ ᱛᱮ ᱩᱱᱠᱤᱱ ᱜᱤᱧ ᱡᱚᱦᱟᱨ ᱟᱹᱠᱤᱱ ᱠᱟᱱᱟ᱾ ᱛᱚ ᱟᱹᱞᱤᱧ ᱞᱤᱧ ᱧᱮᱞᱮᱫ ᱛᱟᱦᱮᱸᱫ ᱫᱤᱥᱚᱢ ᱨᱮ ᱟᱹᱰᱤ ᱥᱚᱠᱛᱚ ᱦᱚᱲ ᱫᱩᱠ ᱵᱤᱯᱚᱫ ᱨᱮ ᱢᱮᱱᱟᱜ ᱠᱚᱣᱟ᱾ ᱫᱩᱠ ᱵᱤᱯᱚᱫ ᱫᱚ ᱱᱚᱣᱟ ᱠᱟᱱᱟ ᱡᱮ ᱱᱤᱛᱚᱝ ᱦᱚᱲ ᱢᱟᱱᱮ ᱪᱮᱫ ᱟᱠᱚᱣᱟᱜ ᱩᱯᱨᱩᱢ ᱵᱟᱝ ᱠᱚ ᱴᱷᱤᱠᱟᱹ ᱟᱠᱟᱫ ᱛᱮ, ᱡᱮ ᱤᱧ ᱚᱠᱚᱭ ᱠᱟᱹᱱᱟᱹᱧ, ᱤᱧ ᱚᱠᱚᱭ ᱨᱤᱧ ᱵᱟᱝ ᱠᱟᱱᱟ, ᱚᱱᱟ ᱵᱟᱝ ᱠᱚ ᱴᱷᱤᱠᱟᱹ ᱟᱠᱟᱫ ᱛᱮ ᱟᱠᱚᱣᱟᱜ ᱚᱛ ᱦᱟᱥᱟ ᱠᱚᱨᱮ ᱠᱷᱚᱱ ᱠᱚ ᱞᱟᱜᱟ ᱦᱚᱪᱚᱜ ᱠᱟᱱᱟ᱾ ᱛᱚ ᱱᱚᱣᱟ ᱡᱟᱦᱟᱸ ᱞᱟᱜᱟ ᱦᱚᱪᱚ, ᱡᱟᱦᱟᱸ ᱧᱮᱞᱚᱜ ᱠᱟᱱᱟ ᱵᱩᱨᱩ ᱦᱟᱨᱟ ᱠᱚᱨᱮ ᱠᱷᱚᱱ ᱟᱹᱫᱤᱵᱟᱹᱥᱤ ᱠᱚ ᱞᱟᱜᱟᱭᱮᱫ ᱠᱚᱣᱟ, ᱢᱟᱱᱮ ᱟᱹᱛᱩ ᱠᱚᱨᱮ ᱠᱷᱚᱱ ᱦᱚᱸᱠᱚ ᱞᱟᱜᱟᱭᱮᱫ ᱠᱚᱣᱟ, ᱚᱠᱟ ᱫᱚ ᱰᱮᱢ ᱧᱩᱛᱩᱢ ᱛᱮ, ᱚᱠᱟ ᱫᱚ ᱯᱞᱟᱱᱴ ᱧᱩᱛᱩᱢ ᱛᱮ, ᱟᱨ ᱚᱠᱟ ᱫᱚ ᱟᱹᱰᱤᱜᱟᱱ ᱦᱟᱱᱟ ᱱᱟᱣᱟ ᱢᱤᱫᱴᱤᱡ ᱵᱤᱠᱟᱥ ᱧᱩᱛᱩᱢ ᱛᱮᱠᱚ ᱞᱟᱜᱟᱭᱮᱫ ᱠᱚᱣᱟ᱾ ᱠᱤᱱᱛᱩ ᱟᱵᱚ ᱴᱷᱮᱱ ᱢᱤᱫᱴᱟᱝ ᱵᱩᱡᱷᱟᱹᱣ ᱨᱮᱭᱟᱜ ᱦᱩᱲᱟᱹᱜ ᱛᱟᱦᱮᱸ ᱠᱟᱱ ᱛᱟᱦᱮᱸᱫ᱾ ᱦᱩᱲᱟᱹᱜ ᱫᱚ ᱚᱱᱟ ᱠᱟᱱᱟ, ᱚᱱᱟ ᱦᱩᱲᱟᱹᱜ ᱫᱚ ᱤᱧ ᱪᱟᱞᱟᱣ ᱠᱟᱛᱮ ᱡᱟᱦᱟᱸ ᱢᱟᱹᱡᱷᱤ ᱥᱚᱨᱠᱟᱨ ᱢᱮᱱᱟᱭᱟ, ᱢᱟᱹᱡᱷᱤ ᱥᱚᱨᱠᱟᱨ ᱴᱷᱮᱱ ᱠᱷᱚᱱ ᱚᱱᱟ ᱦᱩᱲᱟᱹᱜ ᱫᱚᱧ ᱠᱞᱤᱭᱟᱨ ᱞᱮᱱ ᱛᱟᱦᱮᱸᱫ᱾ ᱢᱟᱱᱮ ᱴᱷᱟᱹᱣᱠᱟᱹᱭᱮᱱᱟᱹᱧ ᱡᱮ ᱪᱮᱫ ᱠᱟᱨᱚᱱ ᱛᱮ ᱟᱞᱮ ᱢᱟᱞᱮ ᱞᱟᱹᱭᱩᱜ ᱠᱟᱱᱟ ᱟᱹᱫᱤᱵᱟᱹᱥᱤ, ᱠᱤᱱᱛᱩ ᱟᱹᱫᱤᱵᱟᱹᱥᱤ ᱢᱟ ᱱᱚᱣᱟ ᱫᱤᱥᱚᱢ ᱨᱮᱱ ᱢᱩᱬ ᱦᱚᱲ ᱠᱟᱱᱟ ᱠᱚ᱾ ᱟᱹᱫᱤᱵᱟᱹᱥᱤ ᱡᱩᱫᱤ ᱱᱚᱣᱟ ᱫᱤᱥᱚᱢ ᱨᱮᱱ ᱢᱩᱬ ᱦᱚᱲ ᱠᱟᱱᱟ ᱠᱚ, ᱩᱱᱠᱩ ᱞᱟᱜᱟ ᱞᱟᱹᱜᱤᱫ ᱦᱚᱲ ᱢᱟ ᱵᱟᱹᱱᱩᱜ ᱠᱚᱣᱟ, ᱮᱱᱠᱷᱟᱱ ᱟᱞᱮ ᱠᱚ ᱞᱟᱜᱟᱭᱮᱫ ᱞᱮᱭᱟ ᱪᱮᱫ ᱞᱮᱠᱟᱨᱮ? ᱱᱚᱣᱟ ᱠᱩᱠᱞᱤ ᱨᱮᱭᱟᱜ ᱛᱮᱞᱟ ᱧᱟᱢ ᱞᱟᱹᱜᱤᱫ ᱛᱮ ᱤᱧ ᱪᱟᱞᱟᱣ ᱞᱮᱱᱟᱹᱧ ᱪᱷᱚᱛᱤᱥᱜᱚᱲ ᱢᱟᱹᱡᱷᱤ ᱥᱚᱨᱠᱟᱨ ᱴᱷᱮᱱ᱾ ᱟᱨ ᱢᱟᱹᱡᱷᱤ ᱥᱚᱨᱠᱟᱨ ᱴᱷᱮᱱ ᱤᱧ ᱡᱟᱦᱟᱸ ᱚᱱᱟ ᱠᱩᱠᱞᱤ ᱨᱮᱭᱟᱜ ᱛᱮᱞᱟ ᱨᱩᱣᱟᱹᱲᱤᱧ ᱧᱟᱢ ᱠᱮᱜᱼᱟ, ᱡᱟᱦᱟᱸ ᱢᱚᱱᱮ ᱤᱧᱟᱹᱜ ᱠᱩᱥᱤᱭᱮᱱᱟ ᱡᱮ ᱩᱱᱤ ᱡᱟᱦᱟᱸᱭ ᱢᱮᱱ ᱠᱮᱜᱼᱟ ᱥᱟᱹᱨᱤ ᱛᱮᱜᱮ ᱡᱮ ᱟᱵᱚ ᱫᱚ ᱱᱤᱛᱚᱜ ᱫᱚ ᱟᱹᱫᱤᱵᱟᱹᱥᱤ ᱠᱷᱚᱱ ᱫᱚ ᱥᱟᱦᱟ ᱥᱟᱦᱟᱛᱮ, ᱥᱟᱦᱟ ᱥᱟᱦᱟᱛᱮ ᱟᱹᱰᱤ ᱥᱟᱺᱜᱤᱧ ᱵᱚᱱ ᱥᱟᱦᱟ ᱟᱠᱟᱱᱟ᱾ ᱛᱮᱦᱮᱧ ᱟᱹᱫᱤᱵᱟᱹᱥᱤ ᱨᱮᱭᱟᱜ ᱯᱚᱨᱤᱪᱚᱭ ᱛᱮᱦᱮᱧ ᱵᱚᱱ ᱟᱫ ᱪᱟᱵᱟ ᱟᱠᱟᱫᱼᱟ᱾ ᱟᱨ ᱛᱮᱦᱮᱧ ᱫᱚ ᱟᱹᱫᱤᱵᱟᱹᱥᱤ ᱨᱮᱦᱚᱸ ᱵᱟᱵᱚᱱ ᱞᱮᱠᱷᱟᱜ ᱠᱟᱱᱟ, ᱚᱱᱟ ᱪᱤᱠᱟᱹ ᱜᱮᱠᱚ ᱞᱟᱜᱟᱭᱮᱫ ᱵᱚᱱᱟ᱾ ᱤᱧ ᱱᱚᱣᱟ ᱠᱟᱛᱷᱟ ᱚᱸᱰᱮ ᱪᱟᱞᱟᱣ ᱠᱟᱛᱮ ᱤᱧ ᱴᱷᱟᱹᱣᱠᱟᱹ ᱠᱟᱛᱮ ᱤᱧ ᱦᱮᱡ ᱮᱱᱟ ᱡᱮ ᱪᱮᱫ ᱵᱚᱱ ᱥᱟᱦᱟ ᱟᱠᱟᱱᱟ ᱟᱨ ᱚᱠᱟ ᱥᱮᱫ ᱵᱚᱱ ᱥᱟᱦᱟ ᱟᱠᱟᱱᱟ᱾ ᱱᱤᱛᱚᱝ ᱦᱟᱸᱜ ᱱᱚᱣᱟ ᱵᱚᱱ ᱜᱟᱞᱚᱪ ᱧᱚᱜᱟ ᱡᱮ ᱟᱹᱫᱤᱵᱟᱹᱥᱤ ᱚᱠᱚᱭ ᱠᱚ ᱢᱮᱛᱟᱭᱟ, ᱢᱟᱲᱟᱝ ᱚᱱᱟ ᱵᱚᱱ ᱵᱟᱲᱟᱭ ᱞᱮᱜᱮ᱾ ᱟᱹᱫᱤᱵᱟᱹᱥᱤ ᱫᱚ ᱱᱟᱦᱟᱜ ᱱᱚᱣᱟ ᱫᱤᱥᱚᱢ ᱨᱤᱱᱤᱡ ᱡᱟᱦᱟᱸᱭ ᱢᱩᱬ ᱦᱚᱲ ᱠᱟᱱᱟᱭ, ᱩᱱᱤᱜᱮ ᱟᱹᱫᱤᱵᱟᱹᱥᱤ ᱢᱮᱱᱛᱮ ᱫᱚᱠᱚ ᱢᱮᱛᱟᱭᱟ᱾ ᱟᱨ ᱮᱴᱟᱜ ᱫᱤᱥᱚᱢ ᱨᱮᱦᱚᱸ ᱟᱹᱫᱤᱵᱟᱹᱥᱤ ᱢᱮᱱᱟᱜ ᱠᱚᱣᱟ ᱢᱮᱱᱛᱮ ᱡᱟᱦᱟᱸ ᱠᱟᱛᱷᱟ ᱠᱚ ᱨᱚᱲᱟ, ᱚᱱᱟ ᱠᱟᱛᱷᱟ ᱦᱚᱸ ᱚᱱᱟ ᱫᱤᱥᱚᱢ ᱨᱮᱱ ᱡᱟᱦᱟᱸᱭ ᱢᱩᱞ ᱦᱚᱲ ᱠᱟᱱᱟᱭ, ᱩᱱᱤ ᱫᱚ ᱚᱱᱟ ᱫᱤᱥᱚᱢ ᱨᱤᱱᱤᱡ ᱟᱹᱫᱤᱵᱟᱹᱥᱤ ᱠᱟᱱᱟᱭ᱾ ᱡᱩᱫᱤ ᱚᱸᱰᱮ ᱟᱹᱫᱤᱵᱟᱹᱥᱤ ᱠᱟᱱᱟᱭ, ᱚᱱᱟ ᱢᱩᱞ ᱦᱚᱲ ᱠᱟᱱᱟᱭ, ᱱᱚᱣᱟ ᱫᱤᱥᱚᱢ ᱛᱮ ᱡᱩᱫᱤ ᱦᱤᱡᱩᱜ ᱟᱭ, ᱩᱱᱤ ᱫᱚ ᱱᱚᱣᱟ ᱫᱤᱥᱚᱢ ᱨᱮᱫᱚ ᱟᱹᱫᱤᱵᱟᱹᱥᱤ ᱢᱮᱱᱛᱮ ᱫᱚ ᱵᱟᱵᱚᱱ ᱢᱮᱛᱟᱭᱟ᱾ ᱪᱮ ᱟᱨ ᱱᱚᱣᱟ ᱫᱤᱥᱚᱢ ᱨᱤᱱᱤᱡ ᱡᱟᱦᱟᱸᱭ ᱟᱹᱫᱤᱵᱟᱹᱥᱤ ᱠᱟᱱᱟᱭ, ᱩᱱᱤ ᱡᱩᱫᱤ ᱮᱴᱟᱜ ᱫᱤᱥᱚᱢ ᱛᱮ ᱪᱟᱞᱟᱜ ᱟᱭ, ᱮᱱᱠᱷᱟᱱ ᱚᱱᱟ ᱫᱤᱥᱚᱢ ᱨᱮᱦᱚᱸ ᱩᱱᱤ ᱫᱚ ᱟᱹᱫᱤᱵᱟᱹᱥᱤ ᱨᱮᱫᱚ ᱵᱟᱭ ᱞᱮᱠᱷᱟᱜᱼᱟ᱾ ᱟᱡᱟᱜ ᱡᱟᱦᱟᱸ ᱢᱩᱞ ᱡᱟᱭᱜᱟ, ᱚᱸᱰᱮ ᱜᱮ ᱱᱟᱦᱟᱜ ᱩᱱᱤ ᱟᱹᱫᱤᱵᱟᱹᱥᱤ ᱢᱮᱱᱛᱮ ᱫᱚᱭ ᱞᱮᱠᱷᱟᱜᱼᱟ᱾ ᱛᱚ ᱟᱹᱫᱤᱵᱟᱹᱥᱤ ᱡᱚᱛᱚ ᱜᱮᱠᱚ ᱞᱟᱹᱭᱩᱜ ᱠᱟᱱᱟ ᱟᱹᱫᱤᱵᱟᱹᱥᱤ, ᱟᱹᱫᱤᱵᱟᱹᱥᱤ, ᱡᱟᱦᱟᱸᱭ ᱜᱮ ᱠᱩᱞᱤᱭᱮᱢ ᱟᱹᱫᱤᱵᱟᱹᱥᱤ ᱜᱮ᱾ ᱛᱮᱦᱮᱧ ᱡᱟᱦᱟᱸ ᱨᱟᱥᱴᱨᱚᱯᱚᱛᱤ ᱦᱚᱸᱭ ᱞᱟᱹᱭᱩᱜ ᱠᱟᱱᱟ ᱤᱧ ᱫᱚᱧ ᱟᱹᱫᱤᱵᱟᱹᱥᱤ ᱠᱟᱱᱟ, ᱟᱨ ᱡᱟᱦᱟᱸᱭ ᱱᱩᱭ ᱢᱩᱠᱷᱭᱚᱢᱚᱱᱛᱨᱤ ᱢᱮᱱᱟᱭᱟ ᱢᱳᱦᱚᱱ ᱢᱟᱹᱡᱷᱤ, ᱱᱩᱭ ᱦᱚᱸᱭ ᱞᱟᱹᱭᱩᱜ ᱠᱟᱱᱟ ᱟᱹᱫᱤᱵᱟᱹᱥᱤ᱾ ᱠᱤᱱᱛᱩ ᱱᱩᱠᱤᱱ ᱢᱚᱪᱟ ᱛᱮᱠᱤᱱ ᱢᱮᱱᱮᱜᱼᱟ, ᱯᱨᱚᱢᱟᱬ ᱫᱚ ᱪᱮᱫ ᱦᱚᱸ ᱵᱟᱹᱠᱤᱱ ᱮᱢ ᱫᱟᱲᱮᱭᱟᱜᱼᱟ ᱟᱹᱞᱤᱧ ᱞᱤᱧ ᱟᱹᱫᱤᱵᱟᱹᱥᱤ ᱠᱟᱱᱟ ᱢᱮᱱᱛᱮ᱾ ᱪᱤᱠᱟᱹᱛᱮ ᱛᱮᱦᱮᱧ ᱡᱟᱦᱟᱸ ᱴᱷᱟᱶ ᱠᱤᱱ ᱧᱟᱢ ᱟᱠᱟᱫ, ᱛᱮᱦᱮᱧ ᱡᱟᱦᱟᱸ ᱯᱚᱫ ᱠᱤᱱ ᱧᱟᱢ ᱟᱠᱟᱫ, ᱩᱱᱠᱤᱱ ᱫᱚ ᱟᱹᱫᱤᱵᱟᱹᱥᱤ ᱞᱮᱠᱟ ᱛᱮᱫᱚ ᱵᱟᱹᱠᱤᱱ ᱧᱟᱢ ᱟᱠᱟᱫ᱾ ᱩᱱᱠᱤᱱ ᱫᱚ ST ᱞᱮᱠᱟ ᱛᱮᱠᱤᱱ ᱧᱟᱢ ᱟᱠᱟᱫ, ᱡᱚᱱᱡᱟᱛᱤ ᱞᱮᱠᱟ ᱛᱮᱠᱤᱱ ᱧᱟᱢ ᱟᱠᱟᱫ᱾ ᱟᱨ ᱛᱮᱦᱮᱧ ᱥᱚᱨᱠᱟᱨ ᱡᱟᱦᱟᱸ ᱛᱤᱱᱟᱹᱜ ᱜᱮ ᱱᱟᱦᱟᱜ ᱱᱚᱰᱮ ᱟᱵᱚ ᱟᱹᱫᱤᱵᱟᱹᱥᱤ ᱵᱚᱱ ᱞᱟᱹᱭᱩᱜ ᱠᱟᱱ, ᱡᱚᱛᱚ ᱦᱚᱲ ᱟᱵᱚ ᱦᱚᱸ ᱡᱚᱱᱡᱟᱛᱤ ᱵᱮᱱᱟᱣ ᱟᱠᱟᱫ ᱵᱚᱱᱟᱭ᱾ ᱟᱨ ᱡᱚᱱᱡᱟᱛᱤ ᱫᱚ ᱟᱹᱫᱤᱵᱟᱹᱥᱤ ᱫᱚᱠᱚ ᱵᱟᱝ ᱠᱟᱱᱟ᱾ ᱟᱨ ᱚᱱᱟ ᱤᱫᱤ ᱠᱟᱛᱮᱫ ᱜᱮ ᱱᱟᱦᱟᱜ ᱟᱵᱚ ᱫᱚᱠᱚ ᱞᱟᱜᱟᱭᱮᱫ ᱵᱚᱱᱟ᱾ ᱛᱚ ᱱᱚᱣᱟ ᱞᱟᱜᱟ ᱴᱮᱠᱟᱣ ᱫᱟᱨᱟᱢ ᱵᱟᱠᱷᱨᱟ ᱜᱮ ᱤᱧ ᱢᱟᱹᱡᱷᱤ ᱥᱚᱨᱠᱟᱨ ᱴᱷᱮᱱ ᱪᱟᱞᱟᱣ ᱠᱟᱛᱮᱫ ᱡᱟᱦᱟᱸ ᱢᱤᱫᱴᱤᱡ ᱨᱟᱭ ᱱᱤᱛᱤᱧ ᱪᱮᱫ ᱦᱮᱡ ᱮᱱᱟ, ᱡᱮ ᱟᱹᱫᱤᱵᱟᱹᱥᱤ ᱫᱚ ᱚᱠᱚᱭ ᱠᱚ ᱢᱮᱛᱟᱭᱟ ᱟᱨ ᱚᱠᱟ ᱨᱮᱠᱚ ᱟᱫ ᱟᱠᱟᱱᱟ, ᱟᱫ ᱟᱠᱟᱱ ᱦᱚᱲ ᱟᱨ ᱫᱚᱦᱲᱟ ᱚᱱᱟ ᱦᱚᱨ ᱰᱟᱦᱟᱨ ᱛᱮ ᱤᱧ ᱟᱨ ᱫᱚᱦᱲᱟᱧ ᱟᱹᱜᱩ ᱨᱩᱣᱟᱹᱲ ᱠᱚ ᱠᱷᱟᱹᱛᱤᱨ ᱤᱧ ᱡᱟᱦᱟᱸ ᱦᱩᱞ ᱤᱧ ᱮᱦᱚᱵ ᱞᱮᱜᱼᱟ, ᱚᱱᱟ ᱫᱚ ᱪᱩᱣᱟᱹᱢᱟᱹᱲᱤ ᱟᱹᱛᱩ ᱨᱤᱧ ᱮᱦᱚᱵ ᱞᱮᱜᱼᱟ᱾ ᱮᱦᱚᱵ ᱫᱤᱱ, ᱮᱦᱚᱵ ᱫᱚ ᱱᱚᱣᱟ ᱪᱩᱣᱟᱹᱢᱟᱹᱲᱤ ᱟᱹᱛᱩ ᱨᱤᱧ ᱮᱦᱚᱵ ᱞᱮᱫ ᱛᱟᱦᱮᱸᱫ᱾ ᱛᱚ ᱢᱩᱲ ᱠᱟᱹᱢᱤ ᱜᱮ ᱱᱟᱦᱟᱜ ᱞᱟᱹᱞᱟᱹᱭᱟ, ᱚᱠᱚᱭ ᱟᱹᱫᱤᱵᱟᱹᱥᱤ ᱠᱟᱱᱟᱭ ᱪᱮ ᱚᱠᱚᱭ ᱟᱹᱫᱤᱵᱟᱹᱥᱤ ᱵᱟᱝ᱾ ᱠᱟᱹᱢᱤ ᱫᱚ ᱪᱮᱫ ᱞᱮᱠᱟ? ᱛᱤᱱ ᱡᱚᱦᱚᱜ ᱱᱚᱣᱟ ᱫᱤᱥᱚᱢ ᱵᱮᱱᱟᱣ ᱮᱱᱟ, ᱫᱤᱥᱚᱢ ᱵᱮᱱᱟᱣ ᱮᱱ ᱯᱚᱨᱮ ᱢᱟᱹᱱᱢᱤ ᱠᱚ ᱚᱯᱮᱞ ᱮᱱᱟ, ᱢᱟᱹᱱᱢᱤ ᱚᱯᱮᱞ ᱮᱱ ᱛᱟᱭᱚᱢ ᱫᱟᱬᱟ ᱦᱟᱛᱮ ᱠᱚ ᱡᱚᱢᱮᱫ ᱛᱟᱦᱮᱸᱫ᱾ ᱠᱚᱲ ᱯᱟᱠᱚᱲ ᱮᱢᱟᱱ ᱛᱮᱢᱟᱱ ᱵᱩᱨᱩ ᱠᱚᱨᱮ ᱫᱟᱬᱟ ᱫᱟᱬᱟ ᱛᱮᱠᱚ ᱡᱚᱢᱮᱫ ᱛᱟᱦᱮᱸᱫ᱾ ᱩᱱ ᱵᱤᱫᱟᱹᱞ ᱫᱚ ᱪᱟᱥᱵᱟᱥ ᱵᱟᱠᱚ ᱪᱮᱫ ᱞᱮᱫ ᱛᱟᱦᱮᱸᱫ᱾ ᱛᱤᱱ ᱡᱚᱦᱚᱜ ᱵᱟᱹᱭ ᱵᱟᱹᱭ ᱛᱮ ᱦᱚᱲ ᱠᱚ ᱥᱟᱸᱜᱮᱭᱮᱱᱟ, ᱡᱚᱢ ᱚᱵᱷᱟᱵ ᱮᱱᱟ, ᱚᱱᱟ ᱵᱮᱲᱟ ᱨᱮ ᱪᱮᱫ ᱠᱚ ᱪᱤᱠᱟᱹ ᱠᱮᱜᱼᱟ? ᱟᱠᱚ ᱡᱟᱦᱟᱸ ᱠᱚ ᱧᱮᱞ ᱪᱮᱫ ᱞᱮᱱᱟ, ᱱᱚᱣᱟ ᱫᱟᱨᱮ ᱠᱷᱚᱱ ᱡᱚᱜ ᱠᱟᱱᱟ, ᱮᱱᱠᱷᱟᱱ ᱚᱱᱟ ᱫᱟᱨᱮ ᱟᱠᱚ ᱥᱩᱨ ᱥᱩᱨ ᱟᱹᱰᱤ ᱜᱟᱱ ᱠᱚ ᱨᱚᱦᱚᱭ ᱠᱮᱜᱼᱟ᱾ ᱦᱳᱭ ᱪᱮ? ᱟᱠᱚ ᱱᱟᱦᱟᱜ ᱮᱦᱚᱵ ᱠᱟᱹᱢᱤ ᱫᱚ ᱛᱟᱠᱚ ᱫᱟᱨᱮ ᱨᱚᱦᱚᱭ, ᱪᱟᱥ, ᱦᱳᱭ ᱪᱮ? ᱱᱚᱣᱟ ᱫᱚ ᱱᱟᱦᱟᱜ ᱛᱟᱠᱚ ᱟᱠᱚ ᱮᱦᱚᱵ ᱠᱚ ᱠᱟᱹᱢᱤ ᱠᱮᱜᱼᱟ᱾ ᱚᱱᱟ ᱢᱟᱲᱟᱝ ᱨᱮᱫᱚ ᱵᱟᱠᱚ ᱠᱟᱹᱢᱤ ᱛᱟᱦᱮᱸᱫ, ᱫᱟᱬᱟ ᱦᱟᱛᱮ ᱠᱚ ᱡᱚᱢ ᱛᱟᱦᱮᱸᱫ᱾ ᱛᱚ ᱮᱦᱚᱵ ᱠᱟᱹᱢᱤ ᱡᱟᱦᱟᱸ, ᱥᱮᱸᱫᱽᱨᱟ ᱠᱚᱦᱚᱸ ᱠᱚ ᱥᱮᱸᱫᱽᱨᱟ ᱛᱟᱦᱮᱸᱫ᱾ ᱟᱨ ᱡᱟᱦᱟᱸ ᱱᱚᱣᱟ ᱮᱦᱚᱵ ᱠᱟᱹᱢᱤ, ᱮᱦᱚᱵ ᱠᱟᱹᱢᱤ ᱫᱚ ᱚᱱᱟ ᱪᱷᱚᱛᱤᱥᱜᱚᱲ ᱵᱷᱟᱥᱟ ᱦᱤᱥᱟᱹᱵ ᱛᱮ ᱢᱩᱲ ᱵᱤᱫᱷᱤ, ᱢᱩᱲ ᱵᱤᱫᱷᱤ ᱢᱮᱱᱛᱮ ᱠᱚ ᱢᱮᱛᱟᱜ ᱠᱟᱱᱟ᱾ ᱮᱱᱠᱷᱟᱱ ᱟᱹᱫᱤᱵᱟᱹᱥᱤ ᱠᱚᱫᱚ ᱱᱚᱣᱟ ᱫᱤᱥᱚᱢ ᱨᱮᱱ ᱮᱦᱚᱵ ᱦᱚᱲ ᱠᱟᱱᱟ ᱠᱚ᱾ ᱱᱚᱰᱮ ᱜᱮᱠᱚ ᱡᱚᱱᱚᱢ ᱞᱮᱱ ᱛᱟᱦᱮᱸᱫ, ᱱᱚᱰᱮ ᱜᱮ ᱠᱷᱚᱲ ᱯᱟᱠᱚᱲ ᱡᱚᱢ ᱠᱟᱛᱮ ᱠᱚ ᱛᱟᱦᱮᱱ ᱠᱟᱱ ᱛᱟᱦᱮᱸᱫ᱾ ᱚᱱᱟ ᱛᱟᱭᱚᱢ ᱛᱮ ᱪᱟᱥ ᱠᱚ ᱮᱦᱚᱵ ᱠᱮᱜᱼᱟ᱾ ᱛᱚ ᱢᱩᱲ ᱵᱤᱫᱷᱤ, ᱵᱤᱫᱷᱤ ᱢᱟᱱᱮ ᱫᱚ ᱦᱩᱭᱩᱜ ᱠᱟᱱᱟ ᱠᱟᱹᱢᱤ᱾ ᱢᱩᱲ ᱠᱟᱹᱢᱤ ᱛᱟᱠᱚ, ᱮᱛᱚᱦᱚᱵ ᱠᱟᱹᱢᱤ ᱪᱮᱫ ᱛᱟᱦᱮᱸᱭᱮᱱᱟ? ᱪᱟᱥᱵᱟᱥ᱾ ᱟᱨ ᱟᱠᱚ ᱥᱩᱞᱩᱠ ᱨᱮ ᱛᱟᱦᱮᱱ ᱞᱟᱹᱜᱤᱫ ᱟᱠᱚ ᱢᱤᱫᱴᱟᱝ ᱥᱚᱢᱟᱡᱽ ᱠᱚ ᱵᱮᱱᱟᱣ ᱠᱮᱜᱼᱟ᱾ ᱮᱠᱞᱟ ᱢᱟ ᱵᱟᱢ ᱛᱟᱦᱮᱸ ᱠᱮᱭᱟ᱾ ᱪᱮ ᱟᱠᱚ ᱥᱩᱞᱩᱠ ᱨᱮ ᱛᱟᱦᱮᱱ ᱞᱟᱹᱜᱤᱫ, ᱢᱮᱱᱫᱚ ᱟᱠᱚ ᱟᱠᱚ ᱵᱷᱤᱛᱨᱤ ᱨᱮ ᱛᱚᱯᱚᱞ ᱠᱟᱛᱮ ᱛᱟᱦᱮᱱ ᱞᱟᱹᱜᱤᱫ ᱛᱮ ᱥᱚᱢᱟᱡᱽ ᱦᱚᱸᱠᱚ ᱵᱮᱱᱟᱣ ᱠᱮᱜᱼᱟ᱾ ᱪᱟᱥᱵᱟᱥ ᱠᱟᱛᱮ ᱮ ᱛᱟᱦᱮᱱᱟ ᱟᱨ ᱥᱚᱢᱟᱡᱽ ᱛᱟᱞᱟᱨᱮ ᱛᱟᱦᱮᱱᱟᱭ, ᱱᱚᱣᱟ ᱜᱮ ᱱᱟᱦᱟᱜ ᱛᱟᱠᱚ ᱟᱠᱚ ᱢᱩᱲ ᱡᱤᱱᱤᱥ ᱫᱚ ᱛᱟᱦᱮᱸ ᱠᱟᱱᱟ᱾ ᱟᱨ ᱩᱱᱠᱩ ᱦᱚᱲ ᱜᱮ ᱟᱹᱫᱤᱵᱟᱹᱥᱤ ᱢᱮᱱᱛᱮ ᱫᱚᱠᱚ ᱢᱮᱛᱟ ᱠᱚᱣᱟ᱾ ᱟᱨ ᱡᱟᱦᱟᱸᱭ ᱪᱟᱹᱠᱨᱤ ᱵᱟᱹᱠᱨᱤ ᱠᱚᱠᱚ ᱪᱟᱹᱠᱨᱤ ᱵᱟᱹᱠᱨᱤ ᱠᱟᱱᱟ, ᱟᱨ ᱵᱟᱠᱷᱟᱱ ᱵᱮᱯᱟᱨ ᱠᱟᱱᱟ ᱠᱚ, ᱟᱨ ᱵᱟᱠᱷᱟᱱ ᱨᱟᱡᱽᱱᱤᱛᱤᱭᱮᱫᱼᱟ ᱠᱚ, ᱡᱮ ᱱᱚᱣᱟ ᱫᱚ ᱮᱦᱚᱵ ᱵᱮᱵᱚᱥᱛᱷᱟ ᱫᱚ ᱵᱟᱝ ᱠᱟᱱᱟ, ᱮᱦᱚᱵ ᱵᱤᱫᱷᱤ ᱫᱚ ᱱᱚᱣᱟ ᱫᱚ ᱵᱟᱝ ᱠᱟᱱᱟ, ᱮᱦᱚᱵ ᱠᱟᱹᱢᱤ ᱫᱚ ᱱᱚᱣᱟ ᱫᱚ ᱵᱟᱝ ᱠᱟᱱᱟ᱾ ᱟᱹᱰᱤ ᱫᱤᱱ ᱛᱟᱭᱚᱢ ᱱᱚᱣᱟ ᱠᱟᱹᱢᱤ ᱫᱚᱠᱚ ᱠᱟᱹᱢᱤ ᱠᱟᱱᱟ, ᱟᱨ ᱱᱚᱣᱟ ᱠᱟᱹᱢᱤ ᱫᱚ ᱵᱤᱫᱮᱥᱤ ᱦᱚᱲ ᱴᱷᱮᱱ ᱠᱷᱚᱱ ᱠᱚ ᱪᱮᱫ ᱠᱮᱜᱼᱟ᱾ ᱟᱵᱚ ᱫᱮᱥᱤ ᱦᱚᱲ ᱴᱷᱮᱱ ᱠᱷᱚᱱ ᱫᱚ ᱪᱮᱫ? ᱫᱮᱥᱤ ᱦᱚᱲ ᱫᱚ ᱪᱮᱫ ᱠᱚ ᱵᱟᱲᱟᱭ ᱛᱟᱦᱮᱸᱫ? ᱪᱟᱥᱵᱟᱥ ᱟᱠᱚ ᱟᱨ ᱟᱠᱚ ᱥᱩᱞᱩᱠ ᱨᱮ ᱛᱟᱦᱮᱱ ᱞᱟᱹᱜᱤᱫ ᱥᱚᱢᱟᱡᱽ ᱨᱮᱠᱚ ᱛᱟᱦᱮᱱᱟ᱾ ᱛᱚ ᱛᱮᱦᱮᱧ ᱡᱟᱦᱟᱸᱭ ᱪᱟᱥᱵᱟᱥ ᱟᱨ ᱥᱚᱢᱟᱡᱽ ᱠᱷᱚᱱᱮ ᱵᱟᱦᱨᱮ ᱟᱠᱟᱱᱟ, ᱩᱱᱤ ᱜᱮ ᱱᱟᱦᱟᱜ ᱛᱮᱦᱮᱧ ᱫᱚ ᱟᱹᱫᱤᱵᱟᱹᱥᱤ ᱫᱚᱭ ᱵᱟᱝ ᱠᱟᱱᱟ᱾ ᱟᱨ ᱛᱮᱦᱮᱧ ᱫᱚ ᱚᱱᱟ ᱟᱹᱫᱤᱵᱟᱹᱥᱤ ᱵᱚᱱ ᱵᱟᱝ ᱠᱟᱱᱟ᱾ ᱟᱨ ᱟᱹᱰᱤᱜᱟᱱ ᱦᱚᱲ ᱡᱟᱦᱟᱸ ᱡᱟᱦᱟᱸ ᱠᱚ ᱱᱩᱠᱩ ᱥᱚᱢᱟᱡᱽ ᱠᱷᱚᱱ ᱠᱚ ᱥᱟᱦᱟ ᱟᱠᱟᱱᱟ, ᱪᱟᱥᱵᱟᱥ ᱠᱚ ᱵᱟᱹᱜᱤ ᱟᱠᱟᱫᱼᱟ, ᱩᱱᱠᱩ ᱟᱹᱰᱤ ᱱᱟᱯᱟᱭ ᱠᱚ ᱟᱹᱥᱩᱞᱚᱜ ᱠᱟᱱᱟ᱾ ᱟᱨ ᱩᱱᱠᱩᱣᱟᱜ ᱟᱹᱥᱩᱞᱚᱜ ᱧᱮᱞᱛᱮ ᱟᱵᱚ ᱦᱚᱸ ᱞᱳᱵᱷ ᱞᱟᱞᱚᱪ ᱨᱮ ᱛᱟᱦᱮᱸ ᱠᱟᱛᱮ ᱟᱠᱚ ᱡᱟᱦᱟᱸ ᱠᱮᱴᱮᱜᱚᱨᱤ ᱨᱮᱠᱚ ᱛᱟᱦᱮᱱ ᱠᱟᱱᱟ, ᱚᱱᱟ ᱠᱮᱴᱮᱜᱚᱨᱤ ᱨᱮ ᱟᱵᱚ ᱱᱤᱡᱮ ᱛᱮᱫ ᱛᱮ ᱵᱚᱱ ᱢᱮᱛᱟᱣ ᱠᱟᱱᱟ ᱡᱮ ᱟᱞᱮ ᱦᱚᱸ ᱪᱟᱹᱠᱨᱤ ᱮᱢᱟ ᱞᱮᱯᱮ, ᱟᱞᱮ ᱦᱚᱸ ᱚᱱᱠᱟ ᱞᱮ ᱛᱟᱦᱮᱱᱟ᱾ ᱟᱨ ᱚᱱᱟ ᱠᱷᱟᱹᱛᱤᱨ ᱛᱮ ᱟᱵᱚ ᱥᱚᱨᱠᱟᱨ ᱴᱷᱮᱱ, ᱦᱮᱸ ᱥᱮ, ᱩᱱᱤ ᱫᱚ ᱱᱚᱝᱠᱟ ᱫᱚ ᱵᱟᱭ ᱟᱹᱜᱩᱭᱮᱫ ᱵᱚᱱᱟ, ᱟᱵᱚ ᱵᱚᱱ ᱢᱮᱛᱟᱭ ᱠᱟᱱ ᱛᱮ ᱱᱟᱦᱟᱜ᱾ ᱟᱨ ᱟᱵᱚᱣᱟᱜ ᱡᱟᱦᱟᱸ ᱞᱳᱵᱷ ᱞᱟᱞᱚᱪ, ᱞᱳᱵᱷ ᱞᱟᱞᱚᱪ ᱛᱮᱜᱮ ᱛᱮᱦᱮᱧ ᱟᱵᱚ ᱟᱹᱫᱤᱵᱟᱹᱥᱤ ᱠᱷᱚᱱ ᱦᱚᱸᱵᱚᱱ ST ᱟᱠᱟᱱᱟ᱾ ᱟᱨ ᱵᱟᱹᱭ ᱵᱟᱹᱭ ᱛᱮ ᱱᱚᱣᱟ ᱞᱳᱵᱷ ᱞᱟᱞᱚᱪ ᱱᱩᱱᱟᱹᱜ ᱰᱷᱮᱨ ᱤᱫᱤᱭᱮᱱᱟ ᱡᱮ ᱚᱠᱚᱭ ᱦᱚᱸ ᱟᱨ ᱢᱤᱫᱴᱟᱝ ᱦᱚᱸ ᱵᱟᱠᱚ ᱥᱟᱨᱮᱡ ᱞᱮᱱᱟ, ᱟᱹᱫᱤᱵᱟᱹᱥᱤ ᱡᱚᱛᱚ ᱠᱚ ST ᱪᱟᱵᱟᱭᱮᱱᱟ᱾ ᱪᱟᱹᱠᱨᱤ ᱞᱳᱵᱷ, ᱨᱟᱡᱽᱱᱤᱛᱤ ᱞᱳᱵᱷ, ᱱᱮᱛᱟᱜ ᱟᱹᱧ, ᱤᱧ ᱯᱟᱹᱪᱷᱞᱟᱹ ᱨᱮᱠᱚ ᱡᱚᱭᱟ, ᱟᱨ ᱵᱟᱝᱠᱷᱟᱱ ᱵᱮᱯᱟᱨᱟᱹᱧ, ᱟᱹᱰᱤ ᱢᱟᱨᱟᱝ ᱢᱟᱨᱟᱝ ᱵᱮᱯᱟᱨᱟ, ᱤᱧ ᱦᱚᱸ ᱢᱟᱨᱣᱟᱲᱤ ᱞᱮᱠᱟᱧ ᱛᱟᱦᱮᱱᱟ᱾ ᱛᱚ ᱢᱟᱨᱣᱟᱲᱤ ᱞᱮᱠᱟᱢ ᱛᱟᱦᱮᱱᱟ ᱟᱨ ᱨᱟᱡᱽᱱᱤᱛᱤᱭᱟᱢ, ᱱᱮᱛᱟ ᱞᱮᱠᱟᱢ ᱛᱟᱦᱮᱱᱟ᱾ ᱟᱨ ᱱᱩᱠᱩ ᱡᱟᱦᱟᱸ ᱪᱟᱹᱠᱨᱤ ᱦᱚᱲ, ᱮᱱᱠᱷᱟᱱ ᱱᱩᱠᱩ ᱫᱚ ᱪᱮᱫ ᱞᱮᱠᱟ ᱠᱚ ᱛᱟᱦᱮᱱ ᱠᱟᱱᱟ? ᱟᱵᱚ ᱢᱩᱲ ᱦᱚᱲ ᱡᱟᱦᱟᱸ ᱞᱮᱠᱟ ᱠᱚ ᱛᱟᱦᱮᱸ ᱞᱮᱱᱟ, ᱪᱟᱥᱵᱟᱥ ᱟᱨ ᱥᱚᱢᱟᱡᱽ ᱛᱟᱞᱟᱨᱮ ᱦᱮᱥᱮᱡ ᱥᱮᱠᱮᱡ ᱨᱟᱹᱥᱠᱟᱹ ᱨᱚᱢᱚᱡᱽ ᱠᱚ ᱛᱟᱦᱮᱸ ᱠᱟᱱᱟ, ᱚᱱᱠᱟ ᱠᱷᱚᱱ ᱫᱚ ᱱᱩᱠᱩ ᱫᱚ ᱡᱚᱛᱚ ᱠᱚ ᱟᱞᱟᱜᱽ ᱟᱞᱟᱜᱽ ᱪᱟᱵᱟᱭᱮᱱᱟ, ᱮᱠᱞᱟ ᱮᱠᱞᱟ ᱠᱚ ᱛᱟᱦᱮᱸᱭᱮᱱᱟ᱾ ᱛᱚ ᱡᱟᱦᱟᱸᱭ ᱜᱟᱫᱮᱞ ᱨᱮ ᱛᱟᱦᱮᱱᱟᱭ, ᱪᱟᱥᱵᱟᱥ ᱠᱟᱛᱮ ᱟᱹᱥᱩᱞᱚᱜᱼᱟ, ᱩᱱᱤ ᱜᱮ ᱱᱟᱦᱟᱜ ᱟᱹᱫᱤᱵᱟᱹᱥᱤ ᱢᱮᱱᱛᱮ ᱟᱯᱮ ᱯᱮ ᱴᱷᱟᱹᱣᱠᱟᱹᱭᱮᱱᱟ ᱥᱮ ᱵᱟᱝ ᱜᱮ? ମିଟିଂ ଚାଲିଛି, ଟିକେ ମିଟିଂରେ ଅଛି। ହଁ। ହଁ, କି ଗଭର୍ଣ୍ଣମେଣ୍ଟ ଅଫ୍ ଇଣ୍ଡିଆ। ମୁଁ ହିଁ କଥା କହୁଥିଲି, ମଝିରେ ଫୋନ୍ କରିଛନ୍ତି। ଏଇଟା ସାରିଲା ପରେ କଥା ହେବି। ମିଟିଂ ସରିଲା ପରେ। ᱟᱪᱪᱷᱟ, ᱡᱟᱦᱟᱸᱧ ᱨᱚᱲᱮᱫ ᱛᱟᱦᱮᱸᱫ, ᱛᱟᱞᱟᱨᱮ ᱠᱟᱹᱴᱤᱡ ᱤᱧ ᱵᱨᱮᱠ ᱮᱱᱟ᱾ ᱤᱧ ᱡᱟᱦᱟᱸ ᱠᱟᱹᱢᱤᱧ ᱠᱟᱹᱢᱤ ᱠᱟᱱᱟ, ᱢᱟᱹᱡᱷᱤ ᱥᱚᱨᱠᱟᱨ ᱠᱟᱹᱢᱤ, ᱤᱧ ᱫᱚ ᱢᱚᱭᱩᱨᱵᱷᱚᱸᱡᱽ ᱨᱮᱭᱟᱜ ᱫᱟᱭᱤᱛᱛᱚᱧ ᱤᱫᱤ ᱟᱠᱟᱫ᱾ ᱛᱚ ᱱᱩᱭ ᱳᱰᱤᱥᱟ ᱯᱨᱚᱵᱷᱟᱨᱤ ᱯᱷᱳᱱ ᱞᱮᱫᱟᱭ, ᱚᱱᱟ ᱪᱤᱠᱟᱹ ᱩᱱᱤ ᱥᱟᱞᱟᱜ ᱠᱟᱹᱴᱤᱡ ᱤᱧ ᱨᱚᱯᱚᱲ ᱫᱟᱲᱮᱭᱟᱜᱼᱟ᱾ ᱛᱚ ᱮᱱᱠᱷᱟᱱ ᱟᱵᱚ ᱞᱳᱵᱷ ᱞᱟᱞᱚᱪ ᱛᱮ ᱡᱚᱛᱚ ᱵᱚᱱ ᱮᱥᱴᱤ ᱪᱟᱵᱟᱭᱮᱱᱟ᱾ ᱟᱵᱚᱣᱟᱜ ᱢᱩᱞ ᱵᱤᱫᱷᱤ ᱫᱚᱵᱚᱱ ᱵᱟᱹᱜᱤ ᱜᱤᱰᱤᱭᱟᱫᱟ᱾ ᱟᱨ ᱢᱩᱲ ᱵᱤᱫᱷᱤ ᱡᱟᱦᱟᱸᱭ ᱵᱟᱹᱜᱤᱭᱟᱫᱟᱭ, ᱩᱱᱤ ᱫᱚ ᱢᱩᱲ ᱚᱫᱷᱤᱠᱟᱨ, ᱡᱟᱦᱟᱸ ᱱᱚᱣᱟ ᱚᱛ ᱦᱟᱥᱟ ᱨᱮᱭᱟᱜ ᱚᱫᱷᱤᱠᱟᱨ ᱫᱚ ᱵᱟᱭ ᱧᱟᱢᱟ᱾ ᱛᱚ ᱛᱮᱦᱮᱧ ᱱᱚᱣᱟ ᱡᱤᱱᱤᱥ ᱵᱟᱲᱟᱭ ᱠᱟᱛᱮ ᱟᱵᱚᱨᱮᱱ ᱦᱚᱲ ᱪᱮᱫ ᱞᱮᱠᱟᱨᱮ ᱚᱛ ᱦᱟᱥᱟ ᱠᱚ ᱨᱮᱡ ᱦᱚᱪᱚᱜ ᱠᱟᱱᱟ, ᱱᱚᱣᱟ ᱡᱤᱱᱤᱥ ᱜᱮ ᱤᱧ ᱟᱹᱛᱩ ᱟᱹᱛᱩ ᱪᱟᱞᱟᱣ ᱠᱟᱛᱮ ᱤᱧ ᱵᱩᱡᱷᱟᱹᱣᱮᱫ ᱠᱚᱣᱟ᱾ ᱱᱚᱣᱟ ᱢᱤᱫᱴᱟᱝ ᱦᱩᱞ ᱪᱟᱹᱞᱩ ᱟᱠᱟᱫᱟᱹᱧ ᱟᱨ ᱟᱹᱛᱩ ᱨᱮᱱ ᱦᱚᱲᱤᱧ ᱵᱩᱡᱷᱟᱹᱣᱮᱫ ᱠᱚᱣᱟ ᱡᱮ ᱟᱯᱮ ᱪᱮᱫ ᱞᱮᱠᱟᱨᱮ ᱦᱟᱥᱟ ᱠᱚ ᱨᱮᱡᱮᱫ ᱯᱮᱭᱟ᱾ ᱡᱟᱦᱟᱸᱭ ᱦᱚᱲ ᱠᱚ ᱵᱩᱡᱷᱟᱹᱜ ᱠᱟᱱᱟ, ᱩᱱᱠᱩ ᱦᱚᱲ ᱫᱚ ᱦᱟᱥᱟ ᱨᱮᱡ ᱠᱚᱨᱮ ᱠᱷᱚᱱ ᱫᱚᱠᱚ ᱵᱟᱧᱪᱟᱜ ᱠᱟᱱᱟ, ᱟᱨ ᱡᱟᱦᱟᱸᱭ ᱦᱚᱲ ᱵᱟᱠᱚ ᱵᱩᱡᱷᱟᱹᱜ ᱠᱟᱱᱟ, ᱩᱱᱠᱩ ᱫᱚ ᱚᱛ ᱦᱟᱥᱟ ᱦᱚᱸᱠᱚ ᱨᱮᱡᱮᱫ ᱠᱚᱣᱟ ᱟᱨ ᱚᱲᱟᱜ ᱫᱩᱣᱟᱹᱨ ᱦᱚᱸ ᱛᱟᱠᱚ ᱠᱚ ᱨᱟᱹᱯᱩᱫᱮᱜᱼᱟ᱾ ᱟᱵᱚ ᱱᱚᱰᱮ ᱥᱩᱨ ᱨᱮᱭᱟᱜ ᱢᱤᱫᱴᱟᱝ ᱩᱫᱟᱦᱚᱨᱚᱱ ᱧᱮᱞ ᱯᱮ, ᱱᱚᱰᱮ ᱨᱟᱭᱨᱚᱝᱯᱩᱨ ᱠᱚᱞᱮᱡᱽ ᱥᱟᱢᱱᱟ ᱞᱤᱯᱤ ᱜᱷᱩᱴᱩ, ᱞᱤᱯᱤ ᱜᱷᱩᱴᱩ ᱨᱮ 63 ᱚᱲᱟᱜ ᱛᱟᱦᱮᱸ ᱠᱟᱱ ᱛᱟᱦᱮᱸᱫ᱾ 63 ᱚᱲᱟᱜ ᱵᱷᱤᱛᱨᱤ ᱠᱷᱚᱱ ᱡᱚᱛᱚ ᱚᱲᱟᱜ ᱜᱮᱠᱚ ᱠᱟᱛᱷᱟ ᱵᱟᱨᱛᱟ ᱵᱟᱲᱟ ᱞᱮᱱᱟ, ᱢᱮᱱ ᱵᱟᱲᱟ ᱟᱫ ᱠᱚᱜᱮᱭᱟ ᱠᱚ ᱡᱮ ᱟᱞᱮ ᱡᱟᱦᱟᱸ ᱞᱮ ᱪᱮᱠᱟᱭᱮᱫᱼᱟ, ᱢᱟᱹᱡᱷᱤ ᱥᱚᱨᱠᱟᱨ ᱨᱮ ᱦᱚᱲ ᱞᱮ ᱟᱹᱜᱩᱭᱮᱫ ᱠᱚᱣᱟ ᱟᱨ ᱱᱚᱰᱮ ᱞᱮ ᱥᱮᱞᱮᱫᱮᱫ ᱠᱚᱣᱟ ᱟᱨ ᱢᱩᱲ ᱵᱤᱫᱷᱤ ᱵᱤᱫᱷᱟᱱ ᱛᱮᱞᱮ ᱟᱹᱜᱩᱭᱮᱫ ᱠᱚᱣᱟ, ᱟᱯᱮ ᱡᱩᱫᱤ ᱢᱩᱲ ᱵᱤᱫᱷᱤ ᱵᱤᱫᱷᱟᱱ ᱛᱮᱯᱮ ᱦᱤᱡᱩᱜᱼᱟ, ᱟᱯᱮᱭᱟᱜ ᱚᱲᱟᱜ ᱵᱟᱭ ᱨᱟᱹᱯᱩᱫ ᱠᱮᱭᱟ ᱢᱮᱱᱛᱮ ᱚᱸᱰᱮ ᱠᱚ ᱵᱩᱡᱷᱟᱹᱣ ᱟᱠᱚ ᱠᱟᱱ ᱛᱟᱦᱮᱸᱫ᱾ ᱛᱚ ᱛᱤᱱᱟᱹᱜ ᱜᱟᱱ ᱦᱚᱲ ᱩᱱᱠᱩ ᱫᱚ ᱵᱟᱠᱚ ᱵᱩᱡᱷᱟᱹᱣ ᱞᱮᱱᱟ, ᱟᱨ ᱛᱤᱱᱟᱹᱜ ᱜᱟᱱ ᱦᱚᱲ ᱫᱚᱠᱚ ᱵᱩᱡᱷᱟᱹᱣ ᱮᱱᱟ᱾ ᱛᱚ ᱵᱟᱝ ᱵᱩᱡᱷᱟᱹᱜ ᱠᱚᱫᱚ ᱠᱚ ᱥᱟᱸᱜᱮᱭᱮᱱᱟ, ᱵᱩᱡᱷᱟᱹᱜ ᱠᱚᱫᱚ ᱠᱚ ᱠᱚᱢ ᱮᱱᱟ᱾ 63 ᱚᱲᱟᱜ ᱵᱷᱤᱛᱨᱤ ᱠᱷᱚᱱ 53 ᱚᱲᱟᱜ ᱦᱚᱲ ᱫᱚ ᱵᱟᱠᱚ ᱵᱩᱡᱷᱟᱹᱣ ᱞᱮᱱᱟ ᱟᱨ 10 ᱚᱲᱟᱜ ᱦᱚᱲ ᱫᱚᱠᱚ ᱵᱩᱡᱷᱟᱹᱣ ᱮᱱᱟ᱾ 10 ᱚᱲᱟᱜ ᱦᱚᱲ ᱠᱚ ᱵᱩᱡᱷᱟᱹᱣ ᱮᱱᱛᱮ ᱩᱱᱠᱩ ᱢᱟᱹᱡᱷᱤ ᱥᱚᱨᱠᱟᱨᱟᱜ ᱱᱤᱛᱤ ᱱᱤᱭᱚᱢ ᱛᱮᱠᱚ ᱦᱮᱡ ᱮᱱᱟ, ᱢᱟᱹᱡᱷᱤ ᱥᱚᱨᱠᱟᱨᱟᱜ ᱵᱤᱫᱷᱤ ᱨᱮᱠᱚ ᱦᱮᱡ ᱮᱱᱟ, ᱟᱠᱚᱣᱟᱜ ᱢᱩᱲ ᱵᱤᱫᱷᱤ ᱨᱮᱠᱚ ᱦᱮᱡ ᱨᱩᱣᱟᱹᱲ ᱮᱱᱟ᱾ ᱟᱨ ᱥᱚᱨᱠᱟᱨ ᱠᱚ ᱞᱟᱹᱭ ᱟᱫ ᱜᱮᱭᱟ ᱡᱮ ᱟᱞᱮ ᱫᱚ ᱢᱟᱹᱡᱷᱤ ᱥᱚᱨᱠᱟᱨ ᱟᱹᱫᱤᱵᱟᱹᱥᱤ ᱠᱟᱱᱟᱞᱮ ᱟᱨ ᱟᱞᱮ ᱫᱚ ᱟᱞᱮᱭᱟᱜ ᱢᱩᱲ ᱵᱤᱫᱷᱤ ᱛᱮᱞᱮ ᱦᱮᱡ ᱨᱩᱣᱟᱹᱲ ᱮᱱᱟ᱾ ᱚᱱᱟ ᱥᱚᱨᱠᱟᱨ ᱠᱚ ᱵᱟᱲᱟᱭ ᱦᱚᱪᱚ ᱠᱮᱫᱮᱭᱟ᱾ ᱟᱨ ᱵᱟᱲᱟᱭ ᱦᱚᱪᱚ ᱠᱮᱫᱮ ᱛᱟᱭᱚᱢ ᱡᱚᱛᱚ ᱚᱲᱟᱜ ᱚᱱᱟ ᱟᱹᱛᱩ ᱨᱮ ᱨᱟᱹᱯᱩᱫ ᱮᱱᱟ, 63 ᱚᱲᱟᱜ ᱵᱷᱤᱛᱨᱤ ᱠᱷᱚᱱ 53 ᱚᱲᱟᱜ ᱨᱟᱹᱯᱩᱫ ᱮᱱᱟ᱾ ᱟᱨ ᱡᱟᱦᱟᱸᱭ ᱠᱚ ᱢᱩᱲ ᱵᱤᱫᱷᱤ ᱛᱮᱠᱚ ᱨᱩᱣᱟᱹᱲ ᱞᱮᱱᱟ, ᱩᱱᱠᱩᱣᱟᱜ ᱚᱲᱟᱜ ᱫᱚ ᱵᱟᱭ ᱨᱟᱹᱯᱩᱫ ᱟᱠᱟᱱᱟ ᱟᱨ ᱩᱱᱠᱩᱣᱟᱜ ᱚᱛ ᱦᱟᱥᱟ ᱦᱚᱸ ᱛᱟᱠᱚ ᱱᱤᱛᱚᱝ ᱫᱷᱟᱹᱨᱤᱡ ᱴᱷᱤᱠ ᱜᱮᱭᱟ᱾ ᱟᱠᱚᱣᱟᱜ ᱡᱟᱭᱜᱟ ᱛᱟᱠᱚ ᱱᱤᱛᱚᱝ ᱥᱩᱨᱚᱠᱠᱷᱤᱛ ᱜᱮᱭᱟ, ᱚᱲᱟᱜ ᱦᱚᱸ ᱥᱩᱨᱚᱠᱠᱷᱤᱛ ᱜᱮᱭᱟ, ᱟᱨ ᱮᱴᱟᱜ ᱦᱚᱲᱟᱜ ᱫᱚ ᱡᱚᱛᱚ ᱨᱟᱹᱯᱩᱫ ᱪᱟᱵᱟᱭᱮᱱᱟ᱾ ᱛᱚ ᱚᱱᱟᱜᱤᱧ ᱢᱮᱱᱟ, ᱛᱮᱦᱮᱧ ᱢᱤᱫᱴᱤᱡ ᱱᱟᱣᱟ ᱦᱩᱞ, ᱡᱮ ᱱᱚᱣᱟ ᱢᱟᱹᱡᱷᱤ ᱥᱚᱨᱠᱟᱨ ᱦᱩᱞ ᱨᱮ ᱡᱩᱫᱤ ᱚᱛ ᱦᱟᱥᱟ ᱟᱵᱚ ᱵᱟᱧᱪᱟᱣ ᱥᱟᱱᱟᱭᱮᱫ ᱵᱚᱱᱟ, ᱮᱱᱠᱷᱟᱱ ᱢᱟᱹᱡᱷᱤ ᱥᱚᱨᱠᱟᱨ ᱨᱮ ᱦᱤᱡᱩᱜ ᱢᱟ, ᱢᱟᱹᱡᱷᱤ ᱥᱚᱨᱠᱟᱨ ᱦᱩᱞ ᱨᱮ ᱢᱮᱥᱟᱜ ᱢᱟ, ᱢᱟᱹᱡᱷᱤ ᱥᱚᱨᱠᱟᱨ ᱨᱮ ᱥᱮᱞᱮᱫᱚᱜ ᱢᱟ᱾ ᱟᱨ ᱢᱟᱹᱡᱷᱤ ᱥᱚᱨᱠᱟᱨ ᱨᱮᱵᱚᱱ ᱥᱮᱞᱮᱫ ᱞᱮᱱᱠᱷᱟᱱ ᱟᱵᱚᱣᱟᱜ ᱚᱛ ᱦᱟᱥᱟ ᱡᱮᱛᱮ ᱞᱮᱠᱟᱱᱟᱜ ᱟᱵᱚᱣᱟᱜ ᱡᱟᱦᱟᱸ ᱛᱤᱱᱟᱹᱜ ᱛᱟᱵᱚᱱ ᱢᱮᱱᱟᱜᱼᱟ, ᱟᱵᱚᱣᱟᱜ ᱥᱚᱢᱟᱡᱽ ᱨᱮᱭᱟᱜ ᱡᱟᱦᱟᱸ ᱯᱚᱨᱚᱢᱯᱚᱨᱟ ᱛᱟᱵᱚᱱ ᱢᱮᱱᱟᱜᱼᱟ, ᱱᱚᱣᱟ ᱦᱚᱸᱵᱚᱱ ᱵᱟᱧᱪᱟᱣ ᱫᱟᱲᱮᱭᱟᱜᱼᱟ᱾ ᱛᱮᱦᱮᱧ ᱯᱚᱨᱚᱢᱯᱚᱨᱟ ᱦᱚᱸ ᱟᱵᱚ ᱵᱟᱵᱚᱱ ᱵᱟᱧᱪᱟᱣ ᱫᱟᱲᱮᱭᱟᱜ ᱠᱟᱱᱟ᱾ ᱪᱮᱫ ᱞᱮᱠᱟᱨᱮ? ᱡᱮ ᱯᱚᱨᱚᱢᱯᱚᱨᱟ ᱫᱚ ᱚᱠᱟᱨᱮ ᱛᱟᱦᱮᱱᱟ? ᱟᱹᱛᱩ ᱨᱮ ᱛᱟᱦᱮᱱᱟ᱾ ᱯᱚᱨᱚᱢᱯᱚᱨᱟ ᱢᱮᱱ ᱠᱮᱫ ᱠᱷᱟᱱ ᱫᱚ ᱡᱚᱛᱚ ᱠᱷᱚᱱ ᱢᱟᱨᱟᱝ ᱠᱟᱹᱱᱩᱱ, ᱯᱚᱨᱚᱢᱯᱚᱨᱟ᱾ ᱯᱚᱨᱚᱢ ᱢᱟᱱᱮ ᱫᱚ ᱡᱚᱛᱚ ᱠᱷᱚᱱ ᱥᱮᱬᱟ, ᱯᱟᱨᱟ ᱢᱟᱱᱮ ᱫᱚ ᱦᱩᱭᱩᱜ ᱠᱟᱱᱟ ᱠᱟᱹᱱᱩᱱ᱾ ᱡᱚᱛᱚ ᱠᱷᱚᱱ ᱥᱮᱬᱟ ᱠᱟᱹᱱᱩᱱ᱾ ᱟᱨ ᱡᱚᱛᱚ ᱠᱷᱚᱱ ᱥᱮᱬᱟ ᱠᱟᱹᱱᱩᱱ ᱫᱚ ᱚᱠᱟᱨᱮ ᱢᱮᱱᱟᱜᱼᱟ? ᱟᱹᱛᱩ ᱨᱮ ᱢᱮᱱᱟᱜᱼᱟ, ᱜᱚᱨᱟᱢ ᱨᱮ ᱢᱮᱱᱟᱜᱼᱟ᱾ ᱚᱱᱟ ᱪᱤᱠᱟᱹ ᱢᱤᱫᱴᱟᱝ ᱠᱚ ᱨᱚᱲᱟ, ᱚᱱᱟ ᱞᱳᱠ ᱥᱚᱵᱷᱟ ᱨᱮᱱᱟᱜ ᱵᱤᱫᱷᱟᱱ ᱥᱚᱵᱷᱟ, ᱥᱚᱵᱥᱮ ᱩᱸᱪᱟ ᱜᱨᱟᱢ ᱥᱚᱵᱷᱟ᱾ ᱟᱨ ᱯᱚᱨᱚᱢᱯᱚᱨᱟ ᱫᱚ ᱟᱵᱚ ᱜᱨᱟᱢ ᱨᱮ ᱢᱮᱱᱟᱜᱼᱟ᱾ ᱠᱤᱱᱛᱩ ᱛᱮᱦᱮᱧ ᱡᱟᱦᱟᱸ ᱜᱨᱟᱢ ᱨᱮᱭᱟᱜ ᱯᱚᱨᱚᱢᱯᱚᱨᱟ, ᱚᱱᱟ ᱛᱮᱦᱮᱧ ᱪᱟᱵᱟ ᱟᱠᱟᱱᱟ, ᱵᱟᱹᱪᱩᱜ ᱟᱱᱟ᱾ ᱪᱮᱫ ᱞᱮᱠᱟᱨᱮ ᱪᱟᱵᱟᱭᱮᱱᱟ? ᱡᱮ ᱱᱚᱜᱚᱨ ᱨᱮ ᱛᱟᱦᱮᱱ ᱦᱚᱲ ᱫᱚ ᱪᱤᱞᱤ ᱠᱚ ᱢᱮᱛᱟ ᱠᱚᱣᱟ? ᱱᱟᱜᱚᱨᱤᱠ ᱠᱚ ᱢᱮᱛᱟ ᱠᱚᱣᱟ᱾ ᱱᱚᱜᱚᱨ ᱨᱮ ᱡᱟᱦᱟᱸᱭ ᱦᱚᱲᱮ ᱛᱟᱦᱮᱱᱟ, ᱩᱱᱤ ᱫᱚ ᱱᱟᱜᱚᱨᱤᱠ ᱠᱚ ᱢᱮᱛᱟᱭᱟ᱾ ᱟᱨ ᱱᱟᱜᱚᱨᱤᱠ ᱛᱟᱦᱮᱱ ᱡᱟᱭᱜᱟ ᱫᱚ ᱱᱚᱜᱚᱨ ᱠᱚ ᱢᱮᱛᱟᱜᱼᱟ᱾ ᱮᱱᱠᱷᱟᱱ ᱛᱮᱦᱮᱧ ᱡᱟᱦᱟᱸ ᱛᱤᱱᱟᱹᱜ ᱜᱮ ᱟᱹᱛᱩ ᱧᱮᱞᱚᱜ ᱠᱟᱱ, ᱡᱚᱛᱚ ᱟᱹᱛᱩ ᱨᱮᱱ ᱦᱚᱲ ᱠᱚ ᱱᱟᱜᱚᱨᱤᱠ ᱪᱟᱵᱟ ᱟᱠᱟᱱᱟ᱾ ᱡᱚᱛᱚ ᱟᱹᱛᱩ ᱨᱮᱱ ᱦᱚᱲ ᱱᱟᱜᱚᱨᱤᱠᱛᱟ ᱠᱚ ᱤᱫᱤ ᱟᱠᱟᱫᱼᱟ᱾ ᱪᱮᱫ ᱠᱷᱟᱹᱛᱤᱨ? ᱪᱟᱹᱠᱨᱤ ᱵᱟᱹᱠᱨᱤ, ᱵᱤᱡᱽᱱᱮᱥ, ᱨᱟᱡᱽᱱᱤᱛᱤ, ᱱᱚᱣᱟ ᱨᱮᱭᱟᱜ ᱞᱚᱵᱽ ᱛᱮ ᱩᱱᱠᱩ ᱡᱚᱛᱚ ᱦᱚᱲ ᱱᱟᱜᱚᱨᱤᱠᱛᱟ ᱠᱚ ᱤᱫᱤ ᱟᱠᱟᱫᱼᱟ᱾ ᱡᱟᱦᱟᱸ ᱪᱮ ᱟᱹᱫᱤᱵᱟᱹᱥᱤ ᱠᱷᱚᱱ ᱠᱚ ᱡᱚᱱᱡᱟᱹᱛᱤ ᱟᱠᱟᱱᱟ, ST ᱟᱠᱟᱱᱟ ᱠᱚ᱾ ᱛᱚ ᱮᱱᱠᱷᱟᱱ ᱡᱚᱛᱚ ᱦᱚᱲ ᱟᱹᱫᱤᱵᱟᱹᱥᱤ ᱠᱷᱚᱱ ᱫᱚᱠᱚ ᱱᱟᱜᱚᱨᱤᱠ ᱪᱟᱵᱟ ᱟᱠᱟᱱᱟ᱾ ᱟᱨ ᱱᱟᱜᱚᱨᱤᱠ ᱛᱟᱦᱮᱱ ᱡᱟᱭᱜᱟ ᱫᱚ ᱪᱮᱫ ᱠᱚ ᱢᱮᱛᱟᱜᱼᱟ? ᱚᱱᱟ ᱨᱮ ᱢᱮᱛᱟᱜ ᱯᱮᱭᱟ ᱱᱚᱜᱚᱨ᱾ ᱟᱨ ᱱᱚᱜᱚᱨ ᱨᱮᱫᱚ ᱱᱟᱜᱚᱨᱤᱠ ᱠᱚ ᱛᱟᱦᱮᱱᱟ᱾ ᱮᱱᱠᱷᱟᱱ ᱡᱩᱫᱤ ᱟᱯᱮ ᱯᱮ ᱱᱟᱜᱚᱨᱤᱠ ᱠᱟᱱᱟ, ᱟᱯᱮᱭᱟᱜ ᱡᱟᱦᱟᱸ ᱟᱹᱛᱩ ᱨᱮᱯᱮ ᱛᱟᱦᱮᱱ ᱠᱟᱱᱟ, ᱚᱱᱟ ᱛᱟᱦᱮᱱ ᱡᱟᱭᱜᱟ ᱛᱟᱯᱮ ᱪᱮᱫ ᱵᱮᱱᱟᱣ ᱮᱱᱟ? ᱜᱚᱨᱟᱢ ᱫᱚ ᱵᱟᱭ ᱵᱮᱱᱟᱣ ᱞᱮᱱᱟ, ᱚᱱᱟ ᱫᱚ ᱱᱚᱜᱚᱨ ᱵᱮᱱᱟᱣ ᱮᱱᱟ᱾ ᱪᱤᱠᱟᱹᱛᱮ? ᱱᱟᱜᱚᱨᱤᱠ ᱛᱟᱦᱮᱱ ᱡᱟᱭᱜᱟ ᱜᱮ ᱱᱚᱜᱚᱨ, ᱮᱱᱠᱷᱟᱱ ᱚᱱᱟ ᱫᱚ ᱱᱚᱜᱚᱨ ᱵᱮᱱᱟᱣ ᱮᱱᱟ᱾ ᱟᱨ ᱱᱚᱜᱚᱨ ᱡᱩᱫᱤ ᱚᱱᱟ ᱵᱮᱱᱟᱣ ᱮᱱᱟ ᱟᱨ ᱟᱯᱮ ᱯᱮ ᱱᱟᱜᱚᱨᱤᱠ ᱠᱟᱱᱟ, ᱮᱱᱠᱷᱟᱱ ᱚᱠᱟ ᱠᱟᱹᱱᱩᱱ ᱪᱟᱹᱞᱩᱜᱼᱟ? ᱱᱟᱜᱚᱨᱤᱠᱟᱜ ᱠᱟᱹᱱᱩᱱ ᱪᱟᱹᱞᱩᱜᱼᱟ, ᱱᱚᱜᱚᱨ ᱠᱟᱹᱱᱩᱱ ᱪᱟᱹᱞᱩᱜᱼᱟ᱾ ᱛᱚ ᱟᱵᱚᱣᱟᱜ ᱡᱟᱦᱟᱸ ᱜᱚᱨᱟᱢ ᱛᱟᱦᱮᱸ ᱠᱟᱱ ᱛᱟᱦᱮᱸᱫ, ᱚᱱᱟ ᱜᱚᱨᱟᱢ ᱫᱚ ᱯᱩᱨᱟᱹᱯᱩᱨᱤ ᱪᱟᱵᱟᱭᱮᱱᱟ᱾ ᱜᱚᱨᱟᱢ ᱫᱚ ᱪᱟᱵᱟᱭᱮᱱᱟ᱾ ᱜᱚᱨᱟᱢ ᱠᱷᱚᱱ ᱫᱚ ᱱᱤᱛᱚᱝ ᱪᱮᱫ ᱪᱤᱠᱟ ᱠᱮᱜᱼᱟ ᱠᱚ? ᱚᱱᱟ ᱫᱚ ᱱᱚᱜᱚᱨ ᱵᱮᱱᱟᱣ ᱠᱟᱛᱮᱫ ᱣᱟᱨᱰ ᱠᱮᱜᱼᱟ ᱠᱚ᱾ ᱢᱤᱫᱴᱟᱝ ᱟᱹᱛᱩ ᱡᱩᱫᱤ ᱢᱟᱨᱟᱝ ᱫᱷᱟᱨᱟ ᱟᱹᱛᱩ, ᱚᱱᱟ ᱫᱚ ᱵᱟᱨ ᱴᱷᱮᱱ ᱯᱮ ᱴᱷᱮᱱ ᱜᱟᱱ ᱠᱚ ᱠᱮᱪᱟᱜ ᱦᱟᱹᱴᱤᱧᱮᱜᱼᱟ, 1 ᱱᱚᱢᱵᱚᱨ, 2 ᱱᱚᱢᱵᱚᱨ, 3 ᱱᱚᱢᱵᱚᱨ ᱣᱟᱨᱰ ᱱᱚᱝᱠᱟ ᱠᱚ ᱵᱮᱱᱟᱣᱮᱫᱼᱟ᱾ ᱢᱟᱱᱮ ᱱᱚᱜᱚᱨ ᱨᱮᱭᱟᱜ ᱡᱟᱦᱟᱸ ᱵᱮᱵᱚᱥᱛᱷᱟ, ᱚᱱᱟ ᱦᱤᱥᱟᱹᱵ ᱚᱱᱟ ᱫᱚᱠᱚ ᱠᱮᱪᱟᱜ ᱜᱤᱰᱤ ᱠᱟᱜ ᱠᱟᱱᱟ᱾ ᱟᱨ ᱚᱸᱰᱮᱱ ᱠᱚ ᱢᱩᱠᱷᱤᱭᱟᱹ ᱪᱤᱞᱤ ᱠᱚ ᱫᱚᱦᱚᱭᱮᱫ ᱠᱚᱣᱟ? Ward member. ᱵᱟᱹᱠᱤ ᱟᱵᱚᱣᱟᱜ ᱡᱟᱦᱟᱸ ᱜᱚᱨᱟᱢ ᱵᱮᱵᱚᱥᱛᱷᱟ, ᱜᱚᱨᱟᱢ ᱵᱮᱵᱚᱥᱛᱷᱟ ᱨᱤᱱᱤᱡ ᱢᱩᱠᱷᱤᱭᱟᱹ ᱫᱚ ᱚᱠᱚᱭ ᱠᱟᱱᱟᱭ? ᱢᱟᱹᱡᱷᱤ ᱠᱟᱱᱟᱭ᱾ ᱛᱮᱦᱮᱧ ᱣᱟᱨᱰ ᱢᱮᱢᱵᱟᱨ ᱠᱚ ᱵᱮᱱᱟᱣ ᱠᱮᱫᱮᱭᱟ, ᱢᱟᱹᱡᱷᱤ ᱠᱚ ᱦᱤᱨᱳ ᱮᱢᱟᱫᱮᱭᱟ, ᱟᱨ ᱢᱟᱹᱡᱷᱤᱭᱟᱜ ᱫᱚ ᱪᱮᱫ ᱠᱟᱛᱷᱟ ᱦᱚᱸ ᱵᱟᱭ ᱪᱟᱹᱞᱩ ᱞᱮᱱᱟ᱾ ᱡᱟᱦᱟᱱᱟᱜ ᱜᱮ ᱱᱚᱜᱚᱨ ᱵᱮᱵᱚᱥᱛᱷᱟ ᱨᱮᱫᱚ ᱣᱟᱨᱰ ᱢᱮᱢᱵᱟᱨ ᱜᱮ ᱱᱟᱦᱟᱜ ᱢᱩᱠᱷᱤᱭᱟᱹ᱾ ᱡᱮᱦᱮᱛᱩ ᱟᱯᱮ ᱯᱮ ᱱᱚᱜᱚᱨᱤᱠ ᱠᱟᱱᱟ, ᱟᱯᱮ ᱜᱮ ᱵᱷᱳᱴ ᱯᱮ ᱮᱢ ᱠᱮᱜᱼᱟ, ᱢᱟᱱᱮ ᱵᱷᱳᱴ ᱮᱢ ᱠᱟᱛᱮ ᱟᱯᱮᱭᱟᱜ ᱚᱫᱷᱤᱠᱟᱨ ᱡᱚᱛᱚ ᱯᱮ ᱟᱹᱠᱷᱨᱤᱧ ᱠᱮᱫᱟ ᱟᱨ ᱡᱚᱛᱚ ᱟᱯᱮ ᱱᱚᱜᱚᱨ ᱠᱟᱹᱱᱩᱱ ᱨᱮᱯᱮ ᱢᱮᱥᱟᱭᱮᱱᱟ᱾ ᱚᱱᱟ ᱤᱫᱤ ᱠᱟᱛᱮ ᱛᱮᱦᱮᱧ ᱟᱵᱚ ᱥᱟᱶᱛᱟ ᱥᱚᱢᱟᱡᱽ ᱨᱮᱭᱟᱜ ᱠᱟᱹᱱᱩᱱ ᱫᱚ ᱟᱵᱚ ᱴᱷᱮᱱ, ᱟᱵᱚ ᱵᱚᱱ ᱢᱮᱱᱮᱫ ᱨᱮᱦᱚᱸ ᱜᱮ ᱥᱚᱨᱠᱟᱨ ᱚᱱᱟ ᱵᱟᱭ ᱢᱟᱱᱟᱣ ᱵᱟᱛᱟᱣ ᱮᱫᱟ᱾ ᱟᱫᱚ ᱵᱚᱱ ᱢᱮᱱᱮᱜᱼᱟ ᱡᱮ ᱟᱞᱮ ᱢᱟ ᱟᱹᱛᱩ ᱨᱮᱞᱮ ᱜᱨᱟᱢ ᱥᱚᱵᱷᱟ ᱠᱮᱜᱼᱟ, ᱱᱚᱣᱟ ᱢᱟ ᱜᱨᱟᱢ ᱜᱮ ᱵᱟᱝ ᱠᱟᱱᱟ, ᱱᱚᱣᱟ ᱢᱟ ᱣᱟᱨᱰ ᱪᱟᱵᱟ ᱟᱠᱟᱱᱟ᱾ ᱜᱨᱟᱢ ᱨᱮᱜᱮ ᱥᱮ ᱜᱨᱟᱢ ᱥᱚᱵᱷᱟ ᱦᱩᱭᱩᱜᱼᱟ, ᱱᱚᱣᱟ ᱢᱟ ᱟᱯᱮ ᱢᱟ ᱣᱟᱨᱰ ᱥᱚᱵᱷᱟ ᱯᱮ ᱠᱚᱨᱟᱣ ᱠᱮᱜᱼᱟ᱾ ᱣᱟᱨᱰ ᱢᱟᱱᱮ ᱫᱚ ᱪᱮᱫ? ᱯᱚᱞᱞᱤ ᱥᱚᱵᱷᱟ᱾ ᱣᱟᱨᱰ ᱫᱚ ᱡᱟᱦᱟᱸ ᱦᱟᱹᱴᱤᱧ ᱵᱟᱲᱟ ᱠᱟᱜ ᱠᱟᱱᱟ ᱠᱚ ᱵᱟᱝᱟ, ᱢᱤᱫᱴᱟᱝ ᱴᱚᱞᱟ, ᱴᱚᱞᱟ᱾ ᱟᱨ ᱴᱚᱞᱟ ᱫᱚ ᱚᱱᱟ ᱩᱲᱤᱭᱟᱹ ᱛᱮᱫᱚ, ᱵᱮᱥ ᱫᱷᱟᱨᱟ ᱩᱲᱤᱭᱟᱹ ᱛᱮᱫᱚ ᱪᱮᱫ ᱠᱚ ᱢᱮᱛᱟᱜ ᱠᱟᱱᱟ? ᱯᱚᱞᱞᱤ᱾ ᱮᱱᱠᱷᱟᱱ ᱟᱯᱮ ᱯᱮ ᱢᱮᱱᱮᱫᱼᱟ ᱜᱨᱟᱢ ᱥᱚᱵᱷᱟ ᱞᱮ ᱠᱚᱨᱟᱣᱮᱫᱼᱟ, ᱠᱤᱱᱛᱩ ᱟᱯᱮ ᱪᱮᱫ ᱯᱮ ᱠᱚᱨᱟᱣᱮᱫᱼᱟ? ᱯᱚᱞᱞᱤ ᱥᱚᱵᱷᱟ ᱯᱮ ᱠᱚᱨᱟᱣᱮᱫᱼᱟ᱾ ᱪᱤᱠᱟᱹᱛᱮ ᱟᱯᱮᱭᱟᱜ ᱫᱚ ᱜᱨᱟᱢ ᱫᱚ ᱵᱟᱝ ᱠᱟᱱᱟ? ᱛᱚ ᱱᱚᱝᱠᱟᱛᱮ, ᱱᱚᱝᱠᱟ ᱜᱮ ᱡᱩᱫᱤ ᱟᱵᱚ ᱱᱚᱣᱟ ᱱᱚᱜᱚᱨ ᱵᱮᱵᱚᱥᱛᱷᱟ ᱨᱮᱵᱚᱱ ᱛᱟᱦᱮᱱᱟ, ᱟᱵᱚᱣᱟᱜ ᱡᱟᱦᱟᱸ ᱛᱟᱵᱚᱱ ᱢᱮᱱᱟᱜᱼᱟ, ᱟᱵᱚ ᱥᱚᱢᱟᱡᱽ ᱨᱮᱭᱟᱜ ᱯᱚᱨᱚᱢᱯᱚᱨᱟ ᱟᱨ ᱥᱚᱢᱟᱡᱽ ᱨᱮᱭᱟᱜ ᱥᱟᱥᱚᱱ ᱵᱮᱵᱚᱥᱛᱷᱟ, ᱱᱚᱣᱟ ᱫᱚᱵᱚᱱ ᱪᱟᱹᱞᱩ ᱫᱟᱲᱮᱭᱟᱜᱼᱟ ᱠᱤ? ᱵᱟᱵᱚᱱ ᱪᱟᱹᱞᱩ ᱠᱮᱭᱟ᱾ ᱛᱚ ᱚᱱᱟ ᱪᱤᱠᱟᱹᱧ ᱢᱮᱱᱟ, ᱡᱚᱛᱚ ᱦᱚᱲ ᱢᱩᱲ ᱵᱤᱫᱷᱤ ᱵᱮᱵᱚᱥᱛᱷᱟ ᱛᱮ ᱦᱤᱡᱩᱜ ᱢᱟ᱾ ᱢᱟᱹᱡᱷᱤ ᱥᱚᱨᱠᱟᱨ ᱜᱮ ᱚᱱᱠᱟᱱᱟᱜ ᱥᱚᱨᱠᱟᱨ ᱢᱮᱱᱟᱜᱼᱟ᱾ ᱟᱪᱪᱷᱟ, ᱥᱚᱨᱠᱟᱨ ᱱᱚᱣᱟ ᱫᱤᱥᱚᱢ ᱨᱮ ᱵᱟᱨᱭᱟ ᱢᱮᱱᱟᱜᱼᱟ, ᱚᱱᱟ ᱫᱚ ᱱᱟᱜ ᱤᱧ ᱞᱟᱹᱭ ᱟᱯᱮᱭᱟ ᱛᱟᱭᱚᱢ ᱛᱮ᱾ ᱢᱟᱹᱡᱷᱤ ᱥᱚᱨᱠᱟᱨᱟᱜ ᱚᱱᱠᱟᱱ ᱵᱮᱵᱚᱥᱛᱷᱟ ᱢᱮᱱᱟᱜᱼᱟ, ᱟᱨ ᱢᱟᱹᱡᱷᱤ ᱥᱚᱨᱠᱟᱨ ᱫᱚ ᱢᱩᱲ ᱵᱤᱫᱷᱤ ᱨᱮ ᱛᱟᱦᱮᱱ ᱦᱚᱲ ᱜᱮ ᱢᱟᱹᱡᱷᱤ ᱥᱚᱨᱠᱟᱨ ᱨᱮᱫᱚ ᱠᱚ ᱦᱮᱡ ᱫᱟᱲᱮᱭᱟᱜᱼᱟ᱾ ᱚᱸᱰᱮ ᱠᱷᱚᱱ ᱡᱩᱫᱤ ᱡᱟᱦᱟᱸᱭ ᱥᱟᱦᱟ ᱟᱠᱟᱱᱟᱭ ᱢᱩᱲ ᱵᱤᱫᱷᱤ ᱠᱷᱚᱱ, ᱛᱚ ᱩᱱᱤ ᱦᱚᱲ ᱫᱚ ᱱᱚᱰᱮ ᱫᱚ ᱟᱡ ᱮ ᱢᱮᱱ ᱨᱮᱦᱚᱸ ᱜᱮ, ᱩᱱᱤ ᱫᱚ ᱢᱮᱥᱟ ᱨᱮᱭᱟᱜ ᱫᱚ ᱪᱮᱫ ᱦᱚᱸ ᱱᱚᱰᱮ ᱫᱚ ᱯᱨᱚᱵᱷᱤᱡᱚᱱ ᱵᱟᱹᱪᱩᱜ ᱟᱱᱟ ᱟᱨ ᱠᱟᱹᱱᱩᱱ ᱦᱚᱸ ᱵᱟᱹᱱᱩᱜ ᱟᱱᱟ᱾ ᱢᱩᱲ ᱵᱤᱫᱷᱤ, ᱢᱩᱲ ᱠᱟᱹᱱᱩᱱ ᱡᱟᱦᱟᱸᱧ ᱢᱮᱱ ᱠᱮᱭᱟ, ᱟᱡᱟᱜ ᱡᱟᱦᱟᱸ ᱛᱟᱭ, ᱡᱟᱦᱟᱸ ᱞᱮᱠᱟ ᱛᱟᱦᱮᱸ ᱠᱟᱱᱟ, ᱡᱟᱦᱟᱸ ᱞᱮᱠᱟ ᱵᱚᱸᱜᱟ ᱵᱩᱨᱩ, ᱡᱟᱦᱟᱸ ᱞᱮᱠᱟ ᱥᱚᱢᱟᱡᱽ ᱛᱟᱭ ᱛᱟᱦᱮᱸ ᱠᱟᱱᱟ, ᱚᱱᱠᱟᱱ ᱥᱚᱢᱟᱡᱽ ᱨᱮᱜᱮ ᱡᱩᱫᱤ ᱛᱟᱦᱮᱸ ᱠᱚᱜᱼᱟᱭ, ᱮᱱᱠᱷᱟᱱ ᱩᱱᱤ ᱦᱚᱲ ᱱᱚᱰᱮ ᱢᱮᱥᱟ ᱫᱟᱲᱮᱭᱟᱜᱼᱟᱭ᱾ ᱡᱩᱫᱤ ᱚᱸᱰᱮ ᱠᱷᱚᱱ ᱩᱱᱤ ᱠᱷᱨᱤᱥᱴᱟᱱ ᱟᱠᱟᱱᱟᱭ ᱟᱨ ᱵᱟᱝᱠᱷᱟᱱ ᱪᱤᱞᱤ ᱟᱠᱟᱱᱟᱭ, ᱩᱱᱤ ᱦᱚᱲ ᱦᱚᱸ ᱱᱚᱣᱟ ᱨᱮᱫᱚ ᱵᱟᱭ ᱦᱮᱡ ᱫᱟᱲᱮᱭᱟᱜᱼᱟ᱾ ᱛᱚ ᱯᱩᱨᱟᱹᱯᱩᱨᱤ ᱱᱚᱰᱮ ᱫᱚ ᱯᱤᱭᱳᱨ ᱢᱩᱲ ᱵᱤᱫᱷᱤ᱾ ᱟᱨ ᱡᱟᱦᱟᱸ ᱱᱚᱣᱟ ᱢᱟᱹᱡᱷᱤ ᱥᱚᱨᱠᱟᱨ, ᱱᱚᱣᱟ ᱫᱤᱥᱚᱢ ᱨᱮ ᱵᱟᱨᱭᱟ ᱥᱚᱨᱠᱟᱨ ᱪᱟᱹᱞᱩ ᱟᱠᱟᱱᱟ ᱢᱮᱱᱛᱮ ᱚᱠᱚᱭ ᱯᱮ ᱵᱩᱡᱷᱟᱹᱣ ᱟᱠᱟᱫᱼᱟ ᱪᱮ ᱵᱟᱯᱮ ᱵᱩᱡᱷᱟᱹᱣ ᱟᱠᱟᱫᱼᱟ? ᱵᱟᱲᱟᱭᱟᱯᱮ ᱡᱮ ᱱᱚᱣᱟ ᱫᱤᱥᱚᱢ ᱨᱮ ᱵᱟᱨᱭᱟ ᱥᱚᱨᱠᱟᱨ ᱪᱟᱹᱞᱩ ᱟᱠᱟᱱᱟ ᱢᱮᱱᱛᱮ? ᱵᱟᱨᱭᱟ ᱥᱚᱨᱠᱟᱨ ᱪᱟᱹᱞᱩ ᱟᱠᱟᱱ ᱤᱫᱤ ᱠᱟᱛᱮ ᱱᱚᱣᱟ ᱫᱤᱥᱚᱢ ᱨᱮ ᱛᱮᱦᱮᱧ ᱵᱟᱨᱭᱟ ᱛᱚᱱᱛᱨᱚ ᱢᱟᱱᱟᱜ ᱠᱟᱱᱟ, ᱵᱟᱨᱭᱟ ᱛᱚᱱᱛᱨᱚ ᱫᱤᱵᱚᱥ᱾ ᱛᱚᱱᱛᱨᱚ ᱢᱟᱱᱮ ᱫᱚ ᱥᱟᱥᱚᱱ, ᱟᱨ ᱵᱟᱨᱭᱟ ᱫᱤᱵᱚᱥ ᱵᱷᱟᱨᱚᱛ ᱨᱮ ᱢᱟᱱᱟᱜ ᱠᱟᱱᱟ᱾ ᱢᱤᱫᱴᱟᱝ ᱫᱚ ᱦᱩᱭᱩᱜ ᱠᱟᱱᱟ ᱥᱟᱫᱷᱟᱨᱚᱱᱛᱚᱱᱛᱨᱚ ᱫᱤᱵᱚᱥ ᱟᱨ ᱢᱤᱫᱴᱤᱡ ᱫᱚ ᱦᱩᱭᱩᱜ ᱠᱟᱱᱟ ᱜᱚᱱᱚᱛᱚᱱᱛᱨᱚ ᱫᱤᱵᱚᱥ᱾ ᱛᱚᱱᱛᱨᱚ ᱢᱟᱱᱮ ᱥᱟᱥᱚᱱ᱾ ᱢᱤᱫᱴᱟᱝ ᱫᱤᱥᱚᱢ ᱨᱮ ᱵᱟᱨᱭᱟ ᱥᱟᱥᱚᱱ, ᱢᱤᱫᱴᱟᱝ ᱫᱤᱥᱚᱢ ᱨᱮ ᱵᱟᱨᱭᱟ ᱥᱟᱥᱚᱱ ᱢᱮᱱᱟᱜᱼᱟ᱾ ᱠᱟᱨᱚᱱ ᱱᱚᱣᱟ ᱫᱤᱥᱚᱢ ᱨᱮ ᱵᱟᱨ ᱞᱮᱠᱟᱱ ᱦᱚᱲ ᱢᱮᱱᱟᱜ ᱠᱚᱣᱟ᱾ ᱵᱷᱟᱨᱚᱛ ᱫᱤᱥᱚᱢ ᱨᱮᱱ ᱮᱛᱚᱦᱚᱵ ᱡᱟᱦᱟᱸ ᱤᱛᱟᱹ ᱦᱩᱲᱩ, ᱮᱛᱚᱦᱚᱵ ᱡᱟᱦᱟᱸ ᱩᱱᱠᱩ ᱢᱩᱲ ᱦᱚᱲ, ᱩᱱᱠᱩ ᱦᱚᱸ ᱢᱮᱱᱟᱜ ᱠᱚᱣᱟ᱾ ᱟᱨ ᱚᱱᱟ ᱥᱟᱞᱟᱜ ᱛᱮ ᱠᱤᱪᱷᱩ ᱵᱟᱦᱨᱮ ᱠᱷᱚᱱ ᱦᱚᱸᱠᱚ ᱦᱮᱡ ᱠᱟᱛᱮ ᱠᱚ ᱱᱚᱰᱮ ᱠᱚ ᱵᱟᱥᱟ ᱟᱠᱟᱱᱟ, ᱡᱟᱦᱟᱸ ᱪᱮ ᱱᱟᱜᱚᱨᱤᱠᱚᱛᱟ ᱤᱫᱤ ᱠᱟᱛᱮ ᱠᱚ ᱛᱟᱦᱮᱸ ᱟᱠᱟᱱᱟ᱾ ᱮᱱᱠᱷᱟᱱ ᱱᱩᱠᱩ ᱡᱩᱫᱤ ᱢᱤᱫ ᱴᱷᱮᱱᱮᱢ ᱜᱟᱞᱟᱝ ᱠᱚᱣᱟ, ᱱᱩᱠᱩ ᱫᱚ ᱵᱟᱠᱚ ᱯᱚᱴᱟᱣᱟ᱾ ᱱᱟᱜᱚᱨᱤᱠ ᱫᱚ ᱩᱱᱠᱩ ᱫᱚ ᱟᱞᱟᱜᱽ ᱜᱮᱠᱚ ᱛᱟᱦᱮᱱᱟ, ᱟᱠᱚᱣᱟᱜ ᱥᱟᱥᱚᱱ ᱵᱷᱤᱱᱟᱹ ᱜᱮᱭᱟ᱾ ᱟᱨ ᱡᱟᱦᱟᱸ ᱱᱚᱣᱟ ᱫᱤᱥᱚᱢ ᱨᱮᱱ ᱢᱩᱲ ᱦᱚᱲ, ᱩᱱᱠᱩ ᱢᱟ ᱥᱚᱢᱟᱡᱽ ᱛᱮᱠᱚ ᱥᱟᱥᱚᱱᱚᱜ ᱛᱟᱦᱮᱸᱫ, ᱮᱱᱟᱝ ᱤᱧ ᱢᱮᱱᱮᱫ ᱛᱟᱦᱮᱸᱫ, ᱛᱚ ᱩᱱᱠᱩ ᱞᱟᱹᱜᱤᱫ ᱥᱟᱥᱚᱱ ᱦᱚᱸ ᱵᱷᱤᱱᱟᱹ ᱜᱮᱭᱟ᱾ ᱠᱤᱱᱛᱩ ᱡᱚᱛᱚ ᱠᱷᱚᱱ ᱥᱮᱬᱟ ᱥᱟᱥᱚᱱ ᱫᱚ ᱚᱠᱟ ᱛᱟᱦᱮᱸᱭᱮᱱᱟ? ᱱᱟᱜᱚᱨᱤᱠᱟᱜ ᱥᱟᱥᱚᱱ ᱫᱚ ᱥᱮᱬᱟ ᱥᱟᱥᱚᱱ ᱫᱚ ᱵᱟᱝ ᱠᱟᱱᱟ, ᱱᱩᱠᱩ ᱥᱚᱢᱟᱡᱽᱵᱟᱫ ᱦᱚᱲᱟᱜ ᱥᱟᱥᱚᱱ ᱜᱮ ᱡᱚᱛᱚ ᱠᱷᱚᱱ ᱢᱟᱨᱟᱝ ᱥᱟᱥᱚᱱ ᱠᱟᱱᱟ᱾ ᱪᱤᱠᱟᱹᱛᱮ? ᱱᱩᱠᱩ ᱜᱮ ᱱᱚᱰᱮᱱ ᱠᱚ ᱢᱩᱲ ᱦᱚᱲ, ᱟᱨ ᱱᱚᱣᱟ ᱫᱷᱟᱹᱨᱛᱤ, ᱟᱠᱚ ᱱᱚᱣᱟ ᱫᱷᱟᱹᱨᱛᱤ ᱠᱷᱚᱱ ᱠᱚ ᱚᱯᱮᱞ ᱟᱠᱟᱱᱟ, ᱢᱟᱱᱮ ᱱᱚᱣᱟ ᱫᱷᱟᱹᱨᱛᱤ ᱫᱚ ᱟᱠᱚᱣᱟᱜ ᱠᱟᱱᱟ᱾ ᱟᱠᱚᱣᱟᱜ ᱡᱟᱭᱜᱟ ᱨᱮ ᱡᱚᱛᱚ ᱠᱷᱚᱱ ᱯᱟᱣᱟᱨᱯᱷᱩᱞ, ᱡᱚᱛᱚ ᱠᱷᱚᱱ ᱠᱷᱚᱢᱚᱛᱟᱥᱟᱞᱤ ᱥᱟᱥᱚᱱ ᱫᱚ ᱦᱩᱭᱩᱜ ᱠᱟᱱᱟ ᱟᱵᱚᱣᱟᱜ ᱥᱚᱢᱟᱡᱽᱵᱟᱫ ᱥᱟᱥᱚᱱ᱾ ᱚᱱᱟ ᱞᱟᱛᱟᱨ ᱨᱮ ᱛᱟᱦᱮᱸᱭᱮᱱᱟ ᱥᱟᱫᱷᱟᱨᱚᱱᱛᱚᱱᱛᱨᱚ᱾ ᱠᱤᱱᱛᱩ ᱱᱚᱣᱟ ᱠᱟᱛᱷᱟ ᱛᱮᱦᱮᱧ ᱟᱹᱰᱤ ᱠᱚᱢ ᱦᱚᱲ ᱠᱚ ᱵᱟᱰᱟᱭᱟ ᱡᱮ ᱱᱚᱣᱟ ᱡᱟᱦᱟᱸ ᱟᱵᱚᱣᱟᱜ ᱥᱚᱢᱟᱡᱽᱵᱟᱫ ᱥᱟᱥᱚᱱ, ᱥᱚᱢᱟᱡᱽᱵᱟᱫ ᱥᱟᱥᱚᱱ ᱛᱤᱥ ᱠᱷᱚᱱ ᱪᱟᱹᱞᱩᱭᱮᱱᱟ? ᱵᱷᱟᱨᱚᱛ ᱥᱚᱝᱵᱤᱫᱷᱟᱱ ᱚᱞ ᱞᱮᱱᱟ 1950 ᱨᱮ, 1950 ᱠᱷᱚᱱ ᱞᱟᱹᱜᱩᱭᱮᱱᱟ᱾ ᱠᱤᱱᱛᱩ ᱱᱚᱣᱟ ᱥᱟᱥᱚᱱ ᱫᱚ ᱛᱤᱱᱟᱹᱜ? 1951 ᱠᱷᱚᱱ ᱢᱟᱱᱱᱚᱛᱟ ᱧᱟᱢ ᱠᱮᱜᱼᱟᱭ᱾ ᱱᱚᱣᱟ ᱡᱟᱦᱟᱸ ᱥᱚᱢᱟᱡᱽᱵᱟᱫ ᱥᱟᱥᱚᱱ, ᱡᱟᱦᱟᱸ ᱥᱚᱪᱤᱵᱟᱞᱚᱭ ᱛᱟᱦᱮᱸ ᱠᱟᱱᱟ ᱟᱵᱚᱣᱟᱜ ᱱᱟᱣᱟ ᱫᱤᱞᱞᱤ ᱨᱮ, ᱚᱱᱟ ᱫᱤᱞᱞᱤ ᱥᱚᱪᱤᱵᱟᱞᱚᱭ ᱠᱷᱚᱱ 1951 ᱨᱮ ᱥᱚᱢᱟᱡᱽᱵᱟᱫ ᱥᱟᱥᱚᱱ ᱞᱟᱹᱜᱩ ᱞᱟᱹᱜᱤᱫ ᱛᱮ ᱟᱨ ᱥᱚᱢᱟᱡᱽ ᱨᱮ ᱡᱟᱦᱟᱸᱭ ᱦᱚᱲ ᱢᱮᱱᱟᱜ ᱠᱚᱣᱟ, ᱟᱠᱚ ᱟᱠᱚ ᱛᱮ ᱟᱠᱚ ᱠᱚ ᱥᱟᱥᱚᱱᱚᱜ ᱨᱮᱭᱟᱜ ᱵᱮᱵᱚᱥᱛᱷᱟ ᱫᱚ 1951 ᱠᱷᱚᱱ ᱪᱟᱹᱞᱩᱭᱮᱱᱟ᱾ ᱚᱱᱟ ᱨᱮᱭᱟᱜ ᱢᱤᱫ ᱥᱮᱨᱢᱟ ᱛᱟᱭᱚᱢ, ᱢᱟᱱᱮ ᱱᱩᱭ ᱫᱚᱭ ᱦᱩᱭᱱᱟ ᱢᱟᱨᱟᱝᱤᱡ, ᱢᱤᱫ ᱥᱮᱨᱢᱟ ᱛᱟᱭᱚᱢ ᱱᱚᱣᱟ ᱡᱟᱦᱟᱸ ᱥᱟᱫᱷᱟᱨᱚᱱᱛᱚᱱᱛᱨᱚ ᱵᱮᱵᱚᱥᱛᱷᱟ ᱠᱚ ᱢᱮᱱᱮᱫᱼᱟ, ᱥᱟᱫᱷᱟᱨᱚᱱᱛᱚᱱᱛᱨᱚ ᱫᱚ 1952 ᱠᱷᱚᱱ ᱪᱟᱹᱞᱩᱭᱮᱱᱟ᱾ ᱵᱷᱳᱴ ᱯᱨᱚᱛᱷᱚᱢ ᱫᱚ 52 ᱨᱮ ᱦᱩᱭᱱᱟ᱾ 52 ᱨᱮ ᱦᱩᱭ ᱠᱟᱛᱮ ᱥᱚᱨᱠᱟᱨ ᱠᱚ ᱵᱮᱱᱟᱣ ᱠᱮᱜᱼᱟ᱾ ᱟᱨ 52 ᱠᱷᱚᱱ ᱱᱟᱦᱟᱜ ᱚᱱᱟ ᱫᱚ ᱪᱟᱹᱞᱩᱭᱮᱱᱟ᱾ ᱢᱤᱫ ᱥᱮᱨᱢᱟ ᱱᱚᱣᱟ ᱥᱟᱥᱚᱱ ᱫᱚ ᱛᱟᱭᱚᱢᱟ᱾ ᱱᱤᱛᱚᱝ ᱡᱟᱦᱟᱸ ᱱᱩᱭ ᱱᱟᱦᱟᱜ ᱥᱚᱨᱠᱟᱨ ᱯᱮ ᱧᱮᱞᱮ ᱠᱟᱱᱟ, Government India, Government of India, Bharat ᱥᱚᱨᱠᱟᱨ ᱢᱮᱱᱛᱮ ᱫᱚ ᱵᱟᱹᱧ ᱢᱮᱛᱟᱭ ᱠᱟᱱᱟ᱾ ᱵᱷᱟᱨᱚᱛ ᱥᱚᱨᱠᱟᱨ ᱟᱨ ᱜᱚᱵᱷᱚᱨᱱᱢᱮᱱᱴ ᱚᱯᱷ ᱤᱱᱰᱤᱭᱟ ᱫᱚ ᱚᱱᱟ ᱫᱚ ᱟᱞᱟᱜᱽ ᱟᱞᱟᱜᱽ ᱠᱟᱛᱷᱟ᱾ ᱠᱟᱛᱷᱟ ᱠᱟᱱᱟ᱾ ᱥᱮᱱᱴᱨᱟᱞ ᱜᱚᱵᱷᱚᱨᱱᱢᱮᱱᱴ ᱱᱚᱣᱟ ᱠᱟᱛᱷᱟ ᱦᱚᱸ ᱟᱞᱟᱜᱽ ᱜᱮᱭᱟ᱾ ᱟᱫᱚ ᱛᱮᱦᱮᱧ ᱫᱚ ᱱᱟᱜ ᱥᱚᱢᱚᱭ ᱠᱷᱟᱴᱚ ᱜᱮᱭᱟ, ᱩᱱᱟᱹᱜ ᱫᱚ ᱱᱟᱜ ᱩᱱᱟᱹᱜ ᱡᱤᱞᱤᱧ ᱫᱚ ᱵᱟᱹᱧ ᱟᱛᱨᱮᱭᱟ᱾ ᱱᱚᱣᱟ ᱠᱤᱪᱷᱩ ᱞᱟᱹᱭ ᱢᱮ᱾ ᱦᱮᱸ᱾ ᱡᱮ ᱱᱚᱣᱟ ᱠᱚᱨᱮ ᱟᱹᱰᱤ ᱜᱟᱱ ᱠᱚᱱᱯᱷᱤᱭᱩᱡᱚᱱ ᱛᱟᱦᱮᱱ ᱠᱟᱱᱟ ᱦᱚᱲᱟᱜ᱾ ᱜᱚᱵᱷᱚᱨᱱᱢᱮᱱᱴ ᱚᱯᱷ ᱤᱱᱰᱤᱭᱟ ᱟᱨ ᱵᱷᱟᱨᱚᱛ ᱥᱚᱨᱠᱟᱨ, ᱱᱚᱣᱟ ᱫᱚ ᱵᱟᱨᱭᱟ ᱟᱞᱟᱜᱽ ᱟᱞᱟᱜᱽ ᱥᱚᱵᱫᱚ ᱠᱟᱱᱟ᱾ ᱵᱷᱟᱨᱚᱛ ᱥᱚᱨᱠᱟᱨ ᱡᱟᱦᱟᱸ, ᱩᱱᱤ ᱫᱚ ᱱᱚᱣᱟ ᱫᱤᱥᱚᱢ ᱨᱤᱱᱤᱡ, ᱱᱚᱣᱟ ᱡᱚ ᱜᱚᱱᱚᱛᱚᱱᱛᱨᱚ ᱵᱮᱵᱚᱥᱛᱷᱟ ᱨᱤᱱᱤᱡ ᱥᱚᱨᱠᱟᱨ ᱫᱚ ᱱᱟᱜ ᱵᱷᱟᱨᱚᱛ ᱥᱚᱨᱠᱟᱨ ᱵᱚᱱ ᱢᱮᱛᱟᱭ ᱠᱟᱱᱟ᱾ ᱟᱨ ᱜᱚᱵᱷᱚᱨᱱᱢᱮᱱᱴ ᱚᱯᱷ ᱤᱱᱰᱤᱭᱟ, ᱡᱟᱦᱟᱸ ᱪᱮ ᱵᱨᱤᱴᱤᱥ ᱤᱥᱴ ᱤᱱᱰᱤᱭᱟ ᱠᱳᱢᱯᱟᱱᱤ ᱛᱟᱦᱮᱸ ᱠᱟᱱᱟ, ᱚᱱᱟ ᱠᱳᱢᱯᱟᱱᱤ ᱜᱮ ᱧᱩᱛᱩᱢ ᱠᱚ ᱟᱹᱨᱩ ᱠᱟᱛᱮ ᱱᱚᱣᱟ ᱫᱚ ᱜᱚᱵᱷᱚᱨᱱᱢᱮᱱᱴ ᱚᱯᱷ ᱤᱱᱰᱤᱭᱟ ᱠᱚ ᱧᱩᱛᱩᱢ ᱠᱮᱫᱟ᱾ ᱵᱨᱤᱴᱤᱥ ᱫᱚ ᱢᱤᱫᱴᱤᱡ ᱵᱟᱦᱨᱮ ᱫᱤᱥᱚᱢ ᱨᱮᱭᱟᱜ ᱥᱟᱥᱚᱱ ᱛᱟᱦᱮᱸ ᱠᱟᱱ ᱛᱟᱦᱮᱸᱫ, ᱵᱨᱤᱴᱤᱥ ᱥᱟᱥᱚᱱ ᱫᱚ᱾ ᱟᱨ ᱟᱵᱚᱣᱟᱜ ᱢᱩᱞ ᱥᱟᱥᱚᱱ ᱱᱚᱣᱟ ᱡᱟᱦᱟᱸ ᱵᱷᱟᱨᱚᱛ ᱨᱮ ᱥᱚᱢᱟᱡᱽᱵᱟᱫᱽ, ᱱᱚᱣᱟ ᱫᱚ ᱱᱚᱰᱮᱱᱟᱜ ᱛᱟᱦᱮᱸ ᱠᱟᱱ ᱛᱟᱦᱮᱸᱫ᱾ ᱡᱟᱦᱟᱸ ᱞᱮᱠᱟ ᱟᱵᱚ ᱪᱮᱫ ᱞᱮᱠᱟ ᱠᱚ ᱮᱲᱮᱭᱮᱫ ᱵᱚᱱᱟ, ᱵᱷᱟᱨᱚᱛ ᱟᱨ ᱤᱱᱰᱤᱭᱟ᱾ ᱟᱵᱚ ᱛᱮᱫᱚ ᱱᱟᱦᱟᱜ ᱪᱮᱫ ᱵᱚᱱ ᱢᱮᱱᱮᱫᱼᱟ? ᱵᱷᱟᱨᱚᱛ᱾ ᱤᱝᱞᱤᱥ ᱛᱮᱫᱚ ᱪᱮᱫ ᱠᱚ ᱢᱮᱛᱟᱜ ᱠᱟᱱᱟ? ᱤᱱᱰᱤᱭᱟ᱾ ᱱᱚᱝᱠᱟ ᱠᱚ ᱯᱟᱲᱦᱟᱣ ᱟᱠᱟᱫ ᱵᱚᱱᱟ᱾ ᱟᱪᱪᱷᱟ, ᱢᱤᱫᱴᱟᱝ ᱦᱚᱲ ᱡᱩᱫᱤ ᱡᱟᱦᱟᱸᱭ ᱜᱮ ᱟᱹᱵᱤᱱ ᱧᱩᱛᱩᱢ ᱟᱹᱵᱤᱱᱟ ᱵᱷᱟᱜᱤᱨᱚᱛᱷᱤ, ᱟᱹᱵᱤᱱ ᱧᱩᱛᱩᱢ ᱟᱹᱵᱤᱱᱟ ᱵᱷᱟᱜᱤᱨᱚᱛᱷᱤ, ᱟᱞᱮ ᱥᱟᱱᱛᱟᱲ ᱛᱮᱞᱮ ᱢᱮᱛᱟ ᱵᱤᱱ ᱠᱟᱱᱟ ᱵᱷᱟᱜᱤᱨᱚᱛᱷᱤ, ᱤᱝᱞᱤᱥ ᱛᱮᱠᱷᱟᱱ ᱵᱚᱫᱚᱞᱚᱜᱼᱟ ᱠᱤ ᱧᱩᱛᱩᱢ? ᱵᱟᱭ ᱵᱚᱫᱚᱞᱚᱜᱼᱟ᱾ ᱚᱱᱠᱟᱜᱮ ᱱᱚᱣᱟ ᱧᱩᱛᱩᱢ ᱦᱚᱸ ᱵᱟᱭ ᱵᱚᱫᱚᱞᱚᱜᱼᱟ, ᱠᱤᱱᱛᱩ ᱟᱵᱚ ᱯᱟᱲᱦᱟᱣ ᱜᱮ ᱚᱱᱠᱟ ᱠᱚ ᱯᱟᱲᱦᱟᱣ ᱟᱠᱟᱫ ᱵᱚᱱᱟ ᱱᱩᱠᱩ ᱵᱤᱫᱮᱥᱤ ᱠᱚ, ᱡᱮ ᱵᱷᱟᱨᱚᱛ ᱜᱮ ᱱᱟᱦᱟᱜ ᱤᱱᱰᱤᱭᱟ ᱢᱮᱱᱛᱮ ᱠᱚ ᱢᱮᱱ ᱦᱚᱪᱚᱭᱮᱫ ᱵᱚᱱᱟ᱾ ᱵᱟᱠᱷᱟᱱ ᱤᱱᱰᱤᱭᱟ ᱫᱚ ᱤᱥᱴ ᱤᱱᱰᱤᱭᱟ ᱠᱳᱢᱯᱟᱱᱤ ᱡᱟᱦᱟᱸ ᱛᱟᱦᱮᱸ ᱠᱟᱱᱟ, ᱚᱱᱟ ᱨᱮᱭᱟᱜ ᱱᱤᱭᱩ ᱯᱷᱚᱨᱢᱮᱥᱚᱱ ᱠᱟᱱᱟ ᱱᱚᱣᱟ ᱤᱭᱟᱹ ᱫᱚ, ᱤᱱᱰᱤᱭᱟ ᱫᱚ᱾ ᱪᱮᱫ ᱦᱚᱸ ᱚᱱᱟ ᱠᱷᱚᱱ ᱯᱷᱚᱨᱚᱠ ᱫᱚ ᱪᱮᱫ ᱦᱚᱸ ᱵᱟᱹᱪᱩᱜ ᱟᱱᱟ᱾ ᱡᱟᱦᱟᱸ ᱜᱚᱵᱷᱚᱨᱱᱢᱮᱱᱴ ᱚᱯᱷ ᱤᱱᱰᱤᱭᱟ, ᱢᱟᱱᱮ ᱵᱨᱤᱴᱤᱥ ᱡᱟᱦᱟᱸ ᱤᱥᱴ ᱤᱱᱰᱤᱭᱟ ᱠᱳᱢᱯᱟᱱᱤ ᱥᱟᱥᱚᱱ ᱛᱟᱦᱮᱸ ᱠᱟᱱᱟ, ᱚᱱᱟ ᱥᱟᱥᱚᱱ ᱵᱮᱵᱚᱥᱛᱷᱟ ᱜᱮ᱾ ᱟᱨ ᱚᱱᱟ ᱡᱟᱦᱟᱸ ᱥᱟᱥᱚᱱ ᱵᱮᱵᱚᱥᱛᱷᱟ ᱛᱟᱦᱮᱸ ᱠᱟᱱ ᱛᱟᱦᱮᱸᱫ, ᱚᱱᱟ ᱫᱚ ᱚᱠᱚᱭ ᱜᱟᱱᱫᱷᱤ ᱱᱮᱦᱨᱩ ᱠᱚ ᱪᱟᱞ ᱦᱚᱴᱚᱣᱟᱫ ᱠᱤᱱ ᱛᱟᱦᱮᱸᱫ, ᱚᱱᱟ ᱠᱷᱟᱹᱛᱤᱨ ᱜᱮ ᱚᱱᱟ ᱫᱚ ᱴᱨᱟᱱᱥᱯᱷᱟᱨ ᱚᱯᱷ ᱯᱟᱣᱟᱨ ᱦᱚᱸᱠᱚ ᱢᱮᱛᱟᱜᱼᱟ᱾ ᱟᱠᱚ ᱴᱷᱮᱱ ᱡᱟᱦᱟᱸ ᱯᱟᱣᱟᱨ ᱛᱟᱦᱮᱸ ᱠᱟᱱ ᱛᱟᱦᱮᱸᱫ, ᱚᱱᱟ ᱯᱟᱣᱟᱨ ᱜᱟᱱᱫᱷᱤ ᱱᱮᱦᱨᱩ ᱠᱚ ᱪᱟᱞ ᱦᱚᱴᱚᱣᱟᱫ ᱠᱤᱱᱟ᱾ ᱟᱨ ᱟᱵᱚ ᱵᱷᱟᱨᱚᱛ ᱫᱤᱥᱚᱢ ᱨᱮᱭᱟᱜ ᱥᱟᱥᱚᱱ, ᱵᱷᱟᱨᱚᱛ ᱫᱤᱥᱚᱢ ᱨᱮᱭᱟᱜ ᱥᱟᱥᱚᱱ ᱡᱟᱦᱟᱸ ᱜᱚᱱᱚᱛᱚᱱᱛᱨᱚ ᱵᱮᱵᱚᱥᱛᱷᱟ, ᱜᱚᱱᱚᱛᱚᱱᱛᱨᱚ ᱫᱚ ᱱᱟᱦᱟᱜ ᱪᱮᱫ? ᱱᱚᱣᱟ ᱫᱚ ᱟᱹᱛᱩ ᱟᱹᱛᱩ ᱵᱷᱮᱜᱟᱨ ᱵᱷᱮᱜᱟᱨ ᱥᱟᱥᱚᱱ, ᱟᱹᱛᱩ ᱯᱤᱪᱷᱤ ᱵᱷᱤᱱᱟᱹ ᱵᱷᱤᱱᱟᱹ ᱟᱹᱱ ᱟᱹᱨᱤ᱾ ᱛᱮᱦᱮᱧ ᱱᱚᱣᱟ ᱟᱹᱛᱩ ᱨᱮ ᱡᱟᱦᱟᱸ ᱟᱹᱱ ᱟᱹᱨᱤ ᱢᱮᱱᱟᱜᱼᱟ, ᱟᱨ ᱢᱤᱫᱴᱟᱝ ᱟᱹᱛᱩ ᱨᱮᱫᱚ ᱠᱤᱪᱷᱤ ᱱᱟᱥᱮᱱᱟᱜ ᱟᱞᱟᱜᱽ ᱛᱟᱦᱮᱱᱟ᱾ ᱢᱟᱱᱮ ᱟᱹᱛᱩ ᱦᱚᱲ ᱚᱠᱟ ᱞᱮᱠᱟ ᱠᱚ ᱠᱩᱥᱤᱜᱼᱟ, ᱱᱚᱰᱮᱱ ᱠᱚ ᱦᱚᱲ ᱚᱠᱟ ᱞᱮᱠᱟ ᱠᱚ ᱠᱩᱥᱤᱜᱼᱟ, ᱟᱠᱚᱣᱟᱜ ᱵᱮᱵᱚᱥᱛᱷᱟ ᱩᱱᱠᱩ ᱚᱱᱠᱟ ᱠᱚ ᱵᱮᱱᱟᱣᱟ᱾ ᱟᱨ ᱱᱚᱣᱟ ᱜᱮ ᱱᱟᱦᱟᱜ ᱜᱚᱬᱚᱛᱚᱱᱛᱨᱚ ᱫᱚᱠᱚ ᱢᱮᱛᱟᱜ ᱠᱟᱱᱟ᱾ ᱟᱨ ᱟᱠᱚᱣᱟᱜ ᱫᱚ ᱪᱮᱫ? ᱥᱟᱫᱷᱟᱨᱚᱱ ᱛᱚᱱᱛᱨᱚ᱾ ᱥᱟᱫᱷᱟᱨᱚᱱ ᱛᱚᱱᱛᱨᱚ ᱢᱟᱱᱮ ᱢᱤᱫ ᱴᱷᱮᱱ ᱠᱚ ᱵᱮᱱᱟᱣᱟ, ᱚᱱᱟ ᱜᱚᱴᱟ ᱫᱩᱱᱤᱭᱟᱹ ᱠᱚ ᱪᱟᱹᱞᱩᱭᱟ᱾ ᱟᱠᱚᱣᱟᱜ ᱠᱟᱹᱱᱩᱱ ᱫᱚ ᱢᱤᱫᱴᱟᱝ ᱡᱟᱭᱜᱟ ᱨᱮ ᱵᱮᱱᱟᱣᱟ ᱟᱨ ᱚᱱᱟ ᱜᱚᱴᱟ ᱫᱩᱱᱤᱭᱟᱹ ᱠᱚ ᱪᱟᱹᱞᱩᱭᱟ᱾ ᱚᱠᱚᱭ ᱪᱮᱛᱟᱱ ᱨᱮ? ᱡᱟᱦᱟᱸ ᱱᱟᱜᱚᱨᱤᱠ᱾ ᱠᱤᱱᱛᱩ ᱥᱚᱢᱟᱡᱽᱵᱟᱫ ᱦᱚᱲ ᱪᱮᱛᱟᱱ ᱨᱮᱫᱚ ᱩᱱᱠᱩᱣᱟᱜ ᱠᱟᱹᱱᱩᱱ ᱫᱚ ᱵᱟᱭ ᱪᱟᱹᱞᱩᱭᱟ᱾ ᱟᱨ ᱡᱩᱫᱤ ᱱᱤᱛᱚᱝ ᱟᱯᱮ ᱱᱚᱰᱮ ᱩᱭᱦᱟᱹᱨᱚᱜ ᱯᱮ ᱡᱮ ᱤᱧ ᱢᱟᱧ ᱠᱞᱤᱭᱟᱨ ᱠᱟᱫ ᱯᱮᱭᱟ, ᱜᱚᱵᱷᱚᱨᱱᱢᱮᱱᱴ ᱚᱯᱷ ᱤᱱᱰᱤᱭᱟ ᱚᱠᱚᱭ ᱠᱟᱱᱟ ᱟᱨ ᱵᱷᱟᱨᱚᱛ ᱥᱚᱨᱠᱟᱨᱮ ᱚᱠᱚᱭ ᱠᱟᱱᱟ᱾ ᱛᱚ ᱟᱯᱮ ᱡᱟᱦᱟᱸ ᱱᱟᱜᱚᱨᱤᱠᱚᱛᱟ ᱛᱟᱯᱮ ᱛᱟᱦᱮᱸ ᱠᱟᱱᱟ, ᱛᱟᱦᱮᱸ ᱵᱟᱠᱷᱟᱱ ᱢᱮᱱᱟᱜᱼᱟ, ᱱᱚᱣᱟ ᱡᱟᱦᱟᱸ ᱱᱟᱜᱚᱨᱤᱠᱚᱛᱟ ᱵᱮᱵᱚᱥᱛᱷᱟ, ᱱᱚᱣᱟ ᱫᱚ ᱜᱚᱵᱷᱚᱨᱱᱢᱮᱱᱴ ᱚᱯᱷ ᱤᱱᱰᱤᱭᱟ ᱵᱮᱵᱚᱥᱛᱷᱟ᱾ ᱟᱨ ᱩᱱᱠᱩ ᱡᱟᱦᱟᱸ ᱥᱤᱴᱤᱡᱮᱱ ᱢᱮᱱᱟᱜ ᱠᱚᱣᱟ, ᱩᱱᱠᱩ ᱫᱚ ᱱᱟᱜᱚᱨᱤᱠ ᱡᱟᱦᱟᱸ ᱢᱮᱱᱟᱜ ᱠᱚᱣᱟ, ᱩᱱᱠᱩ ᱫᱚ ᱵᱨᱤᱴᱤᱥ ᱟᱱᱰᱟᱨ ᱨᱮᱜᱮ ᱱᱤᱛᱚᱝ ᱫᱷᱟᱹᱨᱤᱡ ᱦᱚᱸ ᱢᱮᱱᱟᱜ ᱠᱚᱣᱟ᱾ ᱛᱚ ᱟᱯᱮ ᱱᱤᱛᱚᱝ ᱟᱯᱮ ᱩᱭᱦᱟᱹᱨ ᱯᱮ, ᱟᱯᱮ ᱚᱠᱟ ᱥᱟᱥᱚᱱ ᱛᱮᱯᱮ ᱥᱟᱥᱚᱱᱚᱜᱼᱟ? ᱵᱨᱤᱴᱤᱥ ᱥᱟᱥᱚᱱ ᱛᱮᱯᱮ ᱥᱟᱥᱚᱱᱚᱜᱼᱟ ᱪᱮ ᱱᱚᱰᱮ ᱵᱷᱟᱨᱚᱛ ᱨᱮᱭᱟᱜ ᱥᱟᱥᱚᱱ ᱛᱮᱯᱮ ᱥᱟᱥᱚᱱᱚᱜᱼᱟ, ᱡᱟᱦᱟᱸ ᱜᱚᱬᱚᱛᱚᱱᱛᱨᱚ ᱵᱮᱵᱚᱥᱛᱷᱟ? ᱚᱠᱟ ᱛᱮᱯᱮ ᱥᱟᱥᱚᱱᱚᱜᱼᱟ? ᱟᱵᱚᱣᱟᱜ ᱛᱮᱜᱮ᱾ ᱛᱚ ᱡᱚᱛᱚ ᱦᱚᱲ ᱡᱩᱫᱤ ᱟᱵᱚᱣᱟᱜ ᱛᱮ ᱥᱟᱥᱚᱱᱚᱜ ᱞᱟᱹᱜᱤᱫ ᱟᱯᱮ ᱯᱮ ᱢᱮᱱᱮᱜᱼᱟ, ᱮᱱᱠᱷᱟᱱ ᱡᱟᱦᱟᱸ ᱱᱟᱜᱚᱨᱤᱠᱚᱛᱟ ᱢᱮᱱᱟᱜᱼᱟ, ᱱᱚᱣᱟ ᱱᱟᱜᱚᱨᱤᱠᱚᱛᱟ ᱫᱚ ᱟᱲᱟᱜ ᱜᱤᱰᱤ ᱛᱮ ᱦᱩᱭᱩᱜᱼᱟ᱾ ᱟᱨ ᱱᱟᱜᱚᱨᱤᱠᱚᱛᱟ ᱟᱲᱟᱜ ᱜᱤᱰᱤ ᱫᱚ ᱥᱚᱝᱵᱤᱫᱷᱟᱱ ᱵᱩᱦᱤ ᱨᱮᱜᱮ ᱚᱞ ᱟᱠᱟᱱᱟ ᱡᱮ ᱢᱤᱫᱴᱟᱝ ᱦᱚᱲ ᱟᱡᱟᱜ ᱤᱪᱪᱷᱟ ᱚᱱᱩᱥᱟᱨᱮ ᱱᱟᱜᱚᱨᱤᱠᱚᱛᱟᱭ ᱟᱲᱟᱜ ᱜᱤᱰᱤ ᱫᱟᱲᱮᱭᱟᱜᱼᱟ᱾ ᱟᱨ ᱱᱟᱜᱚᱨᱤᱠᱚᱛᱟᱭ ᱟᱲᱟᱜ ᱜᱤᱰᱤ ᱛᱮᱦᱚᱸ ᱵᱟᱭ ᱟᱹᱫᱤᱵᱟᱹᱥᱤ ᱜᱚᱫᱚᱜᱼᱟ᱾ ᱡᱩᱫᱤ ᱟᱹᱫᱤᱵᱟᱹᱥᱤ ᱜᱚᱴ ᱨᱮ ᱵᱟᱭ ᱢᱮᱥᱟ ᱟᱠᱟᱱᱟ, ᱢᱮᱱᱫᱚ ᱱᱩᱭ ᱡᱟᱦᱟᱸ ᱢᱟᱱᱱᱚᱛᱟᱭ ᱧᱟᱢ ᱟᱠᱟᱫ 1951 ᱨᱮ ᱥᱚᱢᱟᱡᱽᱵᱟᱫ ᱚᱱᱛᱚᱨᱨᱟᱥᱴᱨᱤᱭᱚ ᱢᱟᱹᱡᱷᱤ ᱥᱚᱨᱠᱟᱨ, ᱡᱩᱫᱤ ᱱᱚᱣᱟ ᱥᱚᱨᱠᱟᱨ ᱨᱮ ᱩᱱᱤ ᱵᱟᱭ ᱢᱮᱥᱟᱜᱼᱟ, ᱮᱱᱠᱷᱟᱱ ᱩᱱᱤ ᱫᱚ ᱟᱹᱫᱤᱵᱟᱹᱥᱤ ᱨᱮᱭᱟᱜ ᱢᱟᱹᱱ ᱫᱚ ᱵᱟᱭ ᱧᱟᱢᱟ᱾ ᱚᱱᱟ ᱪᱤᱠᱟ ᱱᱟᱜᱚᱨᱤᱠᱚᱛᱟ ᱯᱮ ᱟᱲᱟᱜᱟ, ᱛᱚ ᱢᱟᱹᱡᱷᱤ ᱥᱚᱨᱠᱟᱨ ᱨᱮ ᱟᱯᱮ ᱥᱮᱞᱮᱫ ᱩᱛᱟᱹᱨᱚᱜ ᱯᱮ᱾ ᱟᱨ ᱡᱩᱫᱤ ᱵᱟᱯᱮ ᱥᱮᱞᱮᱫᱚᱜᱼᱟ, ᱚᱱᱠᱟ ᱜᱮᱯᱮ ᱛᱟᱦᱮᱸ ᱠᱚᱜᱼᱟ, ᱛᱟᱞᱟᱨᱮ ᱚᱴᱟᱝ ᱵᱟᱲᱟᱭᱟᱯᱮ, ᱮᱱᱠᱷᱟᱱ ᱫᱚ ᱱᱟᱜ ᱚᱠᱟ ᱦᱤᱞᱳᱜ ᱪᱚᱝ ᱟᱛᱚᱝᱠᱵᱟᱫᱤ ᱢᱟᱣᱵᱟᱫᱤ ᱢᱮᱱ ᱠᱟᱛᱮ ᱠᱚ ᱜᱚᱡ ᱜᱩᱡᱩᱜ ᱠᱟᱱᱟ᱾ ᱚᱱᱟ ᱪᱤᱠᱟ ᱠᱷᱟᱹᱞᱤ ᱱᱟᱜᱚᱨᱤᱠᱚᱛᱟᱧ ᱟᱲᱟᱜ ᱜᱤᱰᱤ ᱜᱚᱫ ᱠᱮᱜᱼᱟ, ᱤᱧᱤᱧ ᱟᱹᱫᱤᱵᱟᱹᱥᱤ ᱜᱚᱫ ᱮᱱᱟ, ᱱᱚᱝᱠᱟᱱ ᱠᱟᱛᱷᱟ ᱫᱚ ᱵᱟᱝ ᱠᱟᱱᱟ᱾ ᱡᱟᱦᱟᱸ ᱵᱮᱵᱚᱥᱛᱷᱟ ᱢᱮᱱᱟᱜᱼᱟ ᱟᱹᱫᱤᱵᱟᱹᱥᱤ ᱨᱮᱭᱟᱜ, ᱚᱱᱟ ᱵᱮᱵᱚᱥᱛᱷᱟ ᱨᱮᱢ ᱥᱟᱢᱵᱟᱣ ᱞᱮᱱ ᱮᱱᱟᱝ ᱮᱢ ᱟᱹᱫᱤᱵᱟᱹᱥᱤ᱾ ᱟᱨ ᱛᱮᱦᱮᱧ ᱡᱟᱦᱟᱸ ᱚᱱᱟ ᱵᱮᱵᱚᱥᱛᱷᱟ ᱨᱮᱠᱚ ᱦᱮᱡ ᱟᱠᱟᱱᱟ, ᱩᱱᱠᱩ ᱦᱚᱲ ᱛᱚ ᱱᱚᱣᱟ ᱫᱤᱥᱚᱢ ᱨᱮᱱ ᱦᱚᱲ ᱠᱟᱱᱟ ᱠᱚ, ᱟᱨ ᱱᱚᱣᱟ ᱫᱤᱥᱚᱢ ᱨᱮ ᱡᱟᱦᱟᱸ ᱡᱟᱦᱟᱸ ᱚᱫᱷᱤᱠᱟᱨ ᱢᱮᱱᱟᱜᱼᱟ, ᱡᱟᱦᱟᱸ ᱡᱟᱦᱟᱸ ᱡᱤᱱᱤᱥ ᱪᱮᱛᱟᱱ ᱨᱮ, ᱡᱚᱛᱚ ᱡᱤᱱᱤᱥ ᱪᱮᱛᱟᱱ ᱨᱮ ᱩᱱᱠᱩ ᱫᱚ ᱯᱷᱨᱤ ᱛᱮᱠᱚ ᱧᱟᱢᱟ ᱡᱚᱛᱚᱣᱟᱜ ᱥᱩᱵᱤᱫᱷᱟ᱾ ᱡᱩᱫᱤ ᱡᱟᱦᱟᱸᱭ ᱟᱹᱫᱤᱵᱟᱹᱥᱤ ᱟᱠᱟᱱᱟᱭ, ᱱᱚᱣᱟ ᱡᱮ ᱥᱚᱢᱟᱡᱽᱵᱟᱫ ᱚᱱᱛᱚᱨᱨᱟᱥᱴᱨᱤᱭᱚ ᱢᱟᱹᱡᱷᱤ ᱥᱚᱨᱠᱟᱨ ᱨᱮ ᱢᱮᱥᱟ ᱟᱠᱟᱱᱟᱭ, ᱩᱱᱤ ᱫᱚ ᱤᱞᱮᱠᱴᱨᱤᱠ ᱵᱤᱞ ᱵᱟᱭ ᱮᱢᱟ, ᱴᱨᱮᱱ ᱛᱮ ᱡᱟᱦᱟᱸ ᱥᱮᱫ ᱜᱮ ᱪᱟᱞᱟᱜᱼᱟᱭ, ᱵᱷᱟᱲᱟ ᱦᱚᱸ ᱵᱟᱭ ᱮᱢᱟ᱾ ᱱᱩᱠᱤᱱ ᱱᱚᱰᱮ ᱵᱷᱚᱜᱚᱵᱟᱱ ᱵᱟᱹᱵᱩ ᱛᱟᱹᱠᱤᱱ ᱢᱮᱱᱟᱜ ᱠᱤᱱᱟ, ᱱᱩᱠᱤᱱ ᱥᱚᱢᱟᱡᱽᱵᱟᱫ ᱚᱱᱛᱚᱨᱨᱟᱥᱴᱨᱤᱭᱚ ᱢᱟᱹᱡᱷᱤ ᱥᱚᱨᱠᱟᱨ ᱨᱮᱠᱤᱱ ᱢᱮᱥᱟ ᱟᱠᱟᱱᱟ᱾ ᱟᱹᱠᱤᱱᱟᱜ ᱢᱚᱪᱟ ᱛᱮᱜᱮ ᱠᱤᱱ ᱞᱟᱹᱭᱟ ᱡᱮ ᱤᱞᱮᱠᱴᱨᱤᱠ ᱵᱟᱞᱟ ᱪᱮᱫ ᱮ ᱢᱮᱛᱟᱜ ᱠᱟᱱᱟ᱾ ᱢᱟ ᱵᱷᱚᱜᱚᱵᱟᱱ ᱵᱟᱹᱵᱩ ᱞᱟᱹᱭ ᱵᱤᱱ᱾ ᱦᱳᱭ, ᱟᱫᱚ ᱱᱚᱣᱟ ᱨᱮᱢᱟ ᱞᱤᱧ ᱢᱮᱥᱟᱭᱮᱱ ᱜᱮᱭᱟ᱾ ᱟᱫᱚ ᱱᱚᱣᱟ ᱨᱮᱢᱟ ᱚᱱᱮ ᱮᱱᱟᱝ ᱵᱚᱱ ᱢᱮᱱ ᱠᱮᱫ ᱠᱷᱟᱡᱽᱱᱟ ᱠᱷᱟᱹᱛᱤᱨ ᱜᱮ ᱱᱟᱦᱟᱜ ᱡᱮᱛᱮ ᱵᱮᱲᱮ ᱞᱤᱧ ᱵᱟᱲᱟᱭ ᱠᱮᱜᱼᱟ ᱡᱮ ᱟᱵᱚ ᱫᱚ ᱢᱟᱹᱞᱤᱠ ᱠᱟᱱᱟ ᱵᱚᱱ, ᱠᱷᱟᱡᱽᱱᱟ ᱵᱟᱵᱚᱱ ᱮᱢᱟ᱾ ᱟᱫᱚ ᱱᱚᱰᱮ ᱡᱮᱦᱮᱛᱩ ᱥᱩᱨ ᱨᱮ RI office ᱢᱮᱱᱟᱜᱼᱟ, ᱠᱷᱟᱡᱽᱱᱟ ᱠᱟᱛᱷᱟ ᱢᱟᱲᱟᱝ ᱤᱧ ᱞᱟᱹᱭᱮᱫᱼᱟ᱾ ᱟᱫᱚ ᱪᱤᱱᱦᱟᱹᱯ ᱦᱚᱸ ᱟᱹᱰᱤ ᱪᱤᱱᱦᱟᱹᱯ, ᱟᱨ ᱟᱹᱞᱤᱧ ᱡᱚᱛᱚ ᱦᱚᱲ ᱞᱤᱧ ᱛᱟᱦᱮᱸ ᱠᱟᱱᱟ, ᱠᱩᱥᱱᱤ ᱟᱨ ᱪᱩᱣᱟᱯᱟᱲᱤ ᱨᱮ ᱠᱟᱹᱡ ᱠᱟᱱ ᱛᱟᱦᱮᱱᱟ᱾ ᱟᱫᱚ ᱠᱚ ᱢᱮᱱᱟ ᱠᱳᱨᱴ ᱟᱨ ᱡᱮᱦᱮᱛᱩ ᱤᱧ ᱪᱮᱭᱟᱨᱢᱮᱱ ᱞᱤᱧ ᱛᱟᱦᱮᱸ ᱠᱟᱱᱟ, ᱟᱫᱚ ᱩᱱᱛᱮ ᱠᱩᱞᱤᱧ ᱠᱟᱱᱟ, ᱢᱟᱱᱮ ᱤᱧᱟᱹᱜ ᱟᱹᱛᱩ ᱨᱮᱜᱮ ᱫᱚᱦᱚᱭ ᱯᱮ, ᱠᱩᱥᱱᱤ ᱫᱚ ᱵᱟᱠᱚ ᱫᱚᱦᱚᱭᱟ, ᱪᱩᱣᱟᱯᱟᱲᱤ ᱨᱮ RI office ᱦᱩᱭ ᱮᱱᱟ᱾ ᱟᱹᱰᱤ ᱪᱤᱱᱦᱟᱹᱯ, ᱟᱫᱚ ᱫᱤᱱ ᱜᱮ ᱯᱷᱳᱱ ᱜᱚᱫᱟ ᱠᱚ, ᱯᱷᱳᱱ ᱠᱚᱨᱮ ᱪᱮᱫ ᱟᱫᱚ ᱤᱱᱟᱹ ᱦᱤᱞᱳᱜ ᱤᱧ ᱦᱮᱡ ᱮᱱᱟ, ᱪᱩᱱᱩ ᱵᱟᱹᱵᱩ ᱦᱚᱸ ᱟᱹᱜᱩ ᱛᱚᱨᱟ ᱠᱮᱫᱮᱭᱟ᱾ ᱟᱫᱚ ᱚᱰᱚᱠ ᱠᱟᱛᱮ ᱛᱟᱦᱞᱮ ᱵᱩᱦᱤ ᱠᱷᱟᱛᱟ, ᱟᱫᱚᱧ ᱢᱮᱱᱫᱟ, ᱟᱞᱚ, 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 ᱟᱞᱚ᱾ ᱟᱫᱚᱧ ᱢᱮᱱᱫᱟ, ᱵᱟᱹᱧ ᱮᱢᱟᱢᱟ᱾ ᱟᱨ ᱛᱮᱦᱮᱧ ᱠᱷᱚᱱ ᱫᱚ ᱡᱟᱡᱩᱜᱽ ᱵᱷᱳᱨ ᱵᱟᱹᱧ ᱮᱢᱟᱢᱟ᱾ ᱴᱟᱴᱠᱟ ᱜᱮ ᱢᱮᱱᱫᱟ, ᱪᱮᱫ ᱪᱤᱠᱟᱹ ᱵᱟᱝ ᱦᱩᱭᱩᱜᱼᱟ? ᱟᱫᱚᱧ ᱵᱩᱡᱷᱟᱹᱣ ᱟᱫᱮᱭᱟ ᱱᱚᱣᱟ ᱠᱟᱛᱷᱟ᱾ ᱛᱟᱦᱞᱮ ᱩᱱᱤ ᱢᱮᱱᱫᱟ, ᱤᱧ ᱢᱟ ᱵᱟᱹᱧ ᱵᱟᱲᱟᱭᱟ, ᱯᱟᱲᱦᱟᱣ ᱵᱟᱹᱧ ᱯᱟᱲᱦᱟᱣ ᱠᱟᱜᱼᱟ᱾ ᱟᱫᱚᱧ ᱢᱮᱛᱟᱭ ᱠᱟᱱᱟ, ᱱᱚᱜᱼᱚᱭ ᱛᱟᱨᱟ ᱠᱟᱨᱰ, ᱟᱢ ᱵᱟᱢ ᱵᱩᱡᱷᱟᱹᱣ ᱠᱷᱟᱡ ᱴᱷᱤᱠ ᱜᱮᱭᱟ, ᱛᱚᱦᱥᱤᱞᱫᱟᱨ ᱢᱮᱛᱟᱭ ᱢᱮ, ᱡᱩᱫᱤ ᱡᱟᱦᱟᱱᱟᱜ ᱵᱟᱭ ᱵᱩᱡᱷᱟᱹᱣ, ᱤᱧᱤᱧ ᱪᱟᱞᱟᱜᱼᱟ᱾ ᱛᱚ ᱚᱱᱟ ᱡᱟᱦᱟᱸᱧ ᱮᱢᱟᱫᱮᱭᱟ, ᱟᱨ ᱤᱱᱟᱹ ᱦᱤᱞᱳᱜ ᱠᱷᱚᱱ ᱪᱮᱫ ᱦᱚᱸ ᱵᱟᱠᱚ ᱢᱮᱱᱟ᱾ ᱟᱫᱚ ᱱᱩᱠᱤᱱ ᱠᱩᱞᱤ ᱠᱟᱱᱟ ᱡᱮ ᱤᱧ ᱵᱟᱠᱚ ᱢᱮᱱᱟ, ᱱᱚᱣᱟ ᱫᱚ ᱵᱟᱠᱚ ᱢᱮᱛᱟᱢᱟ᱾ ᱡᱩᱫᱤ ᱢᱮᱱᱟ ᱡᱟᱦᱟᱸ ᱵᱤᱥᱚᱭ ᱡᱩᱫᱤ ᱟᱢ ᱚᱸᱰᱮ ᱵᱤᱥᱛᱤᱢ ᱥᱩᱭᱟᱢ ᱯᱟᱹᱴᱤᱭᱟᱢ, ᱮᱱᱠᱷᱟᱱ ᱚᱱᱟ ᱫᱚ ᱟᱨᱦᱚᱸ ᱠᱚ ᱵᱟᱲᱟᱭᱟ, ᱟᱨᱦᱚᱸ ᱟᱹᱰᱤ ᱦᱚᱲ ᱠᱚ ᱢᱮᱥᱟᱜᱼᱟ, ᱟᱹᱰᱤ ᱦᱚᱲ ᱟᱠᱚᱣᱟᱜ ᱥᱮᱫ ᱵᱟᱭ ᱜᱟᱱᱚᱜᱼᱟ᱾ ᱚᱱᱟᱛᱮ ᱱᱚᱣᱟ ᱡᱩᱫᱤ ᱢᱤᱫ ᱫᱷᱟᱣ ᱟᱠᱚ ᱠᱚ ᱵᱟᱲᱟᱭ ᱠᱷᱟᱱ ᱴᱷᱤᱠ ᱜᱮᱭᱟ, ᱩᱱᱤ ᱛᱟᱦᱮᱸ ᱦᱚᱪᱚ ᱟᱨᱦᱚᱸ ᱮᱴᱟᱜ ᱠᱚ ᱟᱨᱦᱚᱸ ᱵᱚᱱ ᱠᱚᱨᱟᱣᱟ᱾ ᱚᱱᱠᱟᱜᱮ ᱟᱹᱞᱤᱧ ᱡᱟᱱᱩᱣᱟᱨᱤ ᱞᱤᱧ ᱢᱮᱥᱟ ᱞᱮᱱᱟ, ᱢᱟᱨᱪ ᱨᱮ ᱵᱟᱨ ᱵᱚᱸᱜᱟ ᱢᱟᱱᱮ ᱢᱟᱨᱪ ᱨᱮ ᱡᱮᱛᱮ ᱵᱮᱲᱮ ᱦᱮᱡ ᱮᱱᱟᱭ, ᱟᱫᱚ ᱞᱤᱧ ᱢᱮᱛᱟᱭ ᱠᱟᱱᱟ, "ᱵᱷᱟᱹᱭ, ᱟᱢ ᱦᱚᱸ ᱪᱤᱱᱦᱟᱹᱯ ᱦᱚᱲ ᱠᱟᱱᱟᱢ, ᱤᱧ ᱦᱚᱸ, ᱛᱚ ᱱᱚᱜᱼᱚᱭ ᱛᱟᱨᱟ ᱠᱟᱨᱰ ᱤᱧ ᱫᱚ ᱱᱟᱦᱟᱜ ᱵᱟᱹᱧ ᱮᱢᱟ, ᱤᱞᱮᱠᱴᱨᱤᱠ ᱵᱤᱞ᱾" ᱧᱮᱞ ᱠᱮᱜᱼᱟ, ᱛᱟᱭᱚᱢ ᱵᱟᱭ ᱵᱩᱡᱷᱟᱹᱣ ᱞᱮᱱᱟ, ᱴᱷᱤᱠ ᱟᱪᱷᱮ, ᱩᱱᱤ ᱫᱚ ᱥᱟᱸᱜᱮ ᱥᱟᱝ ᱯᱷᱳᱴᱳ ᱠᱟᱛᱮ ᱡᱮ ᱴᱷᱮᱱᱮ ᱵᱷᱮᱡᱟ ᱠᱮᱜᱼᱟ᱾ ᱟᱫᱚ ᱤᱧ ᱫᱚ ᱢᱤᱛᱟᱹᱧ ᱠᱟᱱᱟ ᱡᱮ ᱥᱩᱞᱮᱯᱟᱲ ᱠᱷᱚᱱ ᱦᱤᱡᱩᱜ ᱠᱟᱱᱟ, ᱱᱚᱰᱮ ᱵᱚᱞᱚᱱᱟ᱾ ᱟᱫᱚ ᱛᱟᱺᱜᱤ ᱟᱠᱟᱫ ᱛᱟᱺᱜᱤ ᱟᱠᱟᱫ ᱛᱮ ᱵᱟᱭ ᱦᱮᱡ ᱟᱠᱟᱱᱟ᱾ ᱟᱫᱚ ᱱᱚᱜᱼᱚᱭ ᱱᱟᱦᱟᱜ ᱛᱮᱦᱮᱧ ᱢᱟᱨᱪ, ᱮᱯᱨᱤᱞ, ᱢᱮ, ᱡᱩᱱ, ᱡᱟᱦᱟᱸᱭ ᱟᱹᱫᱟᱹᱭᱟ ᱩᱱᱤ ᱫᱚ ᱵᱟᱭ ᱦᱮᱡ ᱟᱠᱟᱱᱟ, ᱞᱮᱠᱤᱱ ᱡᱟᱦᱟᱸ ᱢᱤᱴᱚᱨ ᱤᱫᱤ ᱵᱟᱞᱟ, ᱩᱱᱠᱩ ᱫᱚ ᱵᱷᱤᱱᱟᱹ ᱵᱷᱤᱱᱟᱹ ᱜᱮᱭᱟ ᱛᱚ, ᱩᱱᱠᱩ ᱫᱚᱠᱚ ᱦᱮᱡ ᱟᱠᱟᱱᱟ᱾ ᱟᱫᱚ ᱟᱞᱮ ᱚᱲᱟᱜ ᱨᱮᱦᱚᱸ ᱱᱚᱣᱟ ᱠᱚᱞᱮ ᱜᱟᱞᱢᱟᱨᱟᱣ ᱜᱮᱭᱟ, ᱟᱨ ᱠᱚ ᱢᱮᱱᱟ, "ᱢᱟᱲᱟᱝ ᱫᱚ ᱯᱷᱟᱭᱤᱱ ᱵᱚᱱ ᱯᱟᱲᱟᱣᱟ, ᱚᱠᱟᱨᱮᱢ ᱯᱷᱟᱭᱤᱱ ᱦᱚᱪᱚ ᱵᱚᱱᱟ?" ᱟᱫᱚ ᱤᱧ ᱢᱮᱛᱟ ᱠᱚᱣᱟ, "ᱱᱤᱛᱚᱜ ᱠᱟᱨᱰ ᱤᱧ ᱥᱟᱵ ᱠᱮᱫ ᱠᱷᱟᱱ ᱵᱟᱹᱧ ᱯᱷᱟᱭᱤᱱ ᱦᱚᱪᱚ ᱵᱚᱱᱟ, ᱟᱨ ᱯᱷᱟᱭᱤᱱ ᱠᱷᱟᱱ ᱦᱚᱸ ᱧᱮᱞᱟ, ᱟᱞᱮ ᱢᱟ ᱚᱱᱟ ᱜᱮ ᱫᱚᱨᱠᱟᱨᱚᱜ ᱠᱟᱱᱟ, ᱯᱷᱟᱭᱤᱱ ᱢᱟᱠᱚ ᱟᱨ ᱠᱮᱥ ᱢᱟ᱾" ᱚᱱᱮ ᱚᱱᱠᱟᱱᱟᱜ ᱟᱫᱚ ᱱᱤᱛᱚᱜ ᱫᱷᱟᱹᱵᱤᱡ ᱵᱟᱹᱞᱤᱧ ᱞᱟᱹᱭᱟ᱾ ᱟᱫᱚ ᱡᱮᱦᱮᱛᱩ ᱟᱹᱞᱤᱧ ᱱᱚᱰᱮ ᱞᱤᱰᱤᱝ ᱞᱤᱧ ᱦᱟᱛᱟᱣᱟ, ᱟᱹᱰᱤ ᱦᱚᱲ ᱞᱤᱧ ᱢᱮᱛᱟ ᱠᱚ ᱠᱟᱱᱟ, "ᱱᱚᱰᱮ ᱠᱷᱟᱡᱽᱱᱟ ᱵᱟᱵᱚᱱ ᱮᱢᱟ", ᱟᱨ ᱤᱧ ᱜᱤᱧ ᱮᱢᱟ, ᱟᱢ ᱫᱚᱠᱚ ᱢᱮᱱᱟ, "ᱮᱭᱟ, ᱩᱱᱤ ᱜᱮᱛᱚ ᱮᱢ ᱟᱠᱟᱫ", ᱟᱨ ᱱᱚᱛᱮ ᱟᱵᱚᱭ ᱞᱟᱹᱭ ᱟᱵᱚᱱ ᱠᱟᱱᱟ, ᱵᱟᱵᱚᱱ ᱮᱢᱟ᱾ ᱠᱷᱟᱱ ᱱᱤᱛᱚᱜ ᱱᱚᱰᱮ ᱟᱨ ᱟᱭ ᱢᱮᱱᱟᱭ ᱜᱮᱭᱟ, ᱩᱱᱤ ᱦᱚᱸ ᱠᱩᱞᱤ ᱫᱟᱲᱮᱭᱟᱜᱼᱟ, ᱛᱚ ᱟᱹᱞᱤᱧᱟᱜ ᱫᱚ ᱱᱟᱦᱟᱜ ᱵᱟᱠᱚ ᱤᱫᱤᱭᱟ᱾ ᱛᱚ ᱟᱸᱡᱚᱢ ᱠᱮᱫᱟ ᱯᱮ ᱟᱡᱟᱜ ᱢᱚᱪᱟ ᱠᱷᱚᱱ ᱡᱮ ᱠᱷᱟᱡᱽᱱᱟ ᱵᱟᱭ ᱮᱢᱮᱜᱼᱟ, ᱤᱞᱮᱠᱴᱨᱤᱠ ᱵᱤᱞ ᱵᱟᱭ ᱮᱢᱮᱜᱼᱟ᱾ ᱟᱨ ᱜᱮ ᱢᱤᱫᱴᱟᱝ ᱤᱧ ᱞᱟᱹᱭ ᱟᱯᱮ ᱠᱟᱱᱟ, ᱡᱩᱫᱤ ᱨᱳᱰ ᱨᱟᱥᱛᱟ ᱛᱮᱯᱮ ᱪᱟᱞᱟᱜᱼᱟ, ᱢᱟᱨᱟᱝ ᱢᱟᱨᱟᱝ ᱜᱟᱹᱰᱤ ᱛᱟᱯᱮ ᱢᱮᱱᱟᱜᱼᱟ, ᱠᱟᱨ ᱜᱟᱹᱰᱤ, ᱮᱱᱠᱷᱟᱱ ᱴᱳᱞ ᱴᱮᱠᱥ ᱦᱚᱸ ᱵᱟᱯᱮ ᱮᱢᱟ᱾ ᱨᱟᱥᱛᱟ ᱛᱮᱢ ᱪᱟᱞᱟᱜ ᱠᱷᱟᱱ ᱴᱳᱞ ᱜᱮᱴ ᱵᱚᱞᱚᱜ ᱠᱷᱟᱱ ᱴᱳᱞ ᱴᱮᱠᱥ ᱮᱢ ᱯᱟᱲᱟᱣᱟ᱾ ᱠᱤᱱᱛᱩ ᱡᱩᱫᱤ ᱟᱢ ᱟᱹᱫᱤᱵᱟᱹᱥᱤ ᱠᱟᱱᱟᱢ, ᱟᱹᱫᱤᱵᱟᱹᱥᱤ ᱠᱟᱨᱰ ᱮᱢ ᱥᱟᱵ ᱟᱠᱟᱫᱼᱟ, ᱴᱳᱞ ᱜᱮᱴ ᱨᱮᱫᱚ ᱟᱢ ᱫᱚ ᱴᱮᱠᱥ ᱵᱟᱠᱚ ᱠᱚᱭ ᱢᱮᱭᱟ᱾ ᱪᱮᱫ ᱪᱤᱠᱟ? ᱡᱮ ᱟᱢ ᱫᱚ ᱱᱚᱣᱟ ᱫᱤᱥᱚᱢ ᱨᱤᱱᱤᱡ ᱢᱟᱹᱞᱤᱠ ᱠᱟᱱᱟᱢ᱾ ᱟᱞᱮ ᱯᱮᱭᱟ ᱯᱮᱭᱟ ᱴᱳᱞ ᱜᱮᱴ ᱨᱮᱞᱮ ᱯᱟᱨᱚᱢ ᱟᱠᱟᱱᱟ, ᱚᱠᱟ ᱴᱳᱞ ᱜᱮᱴ ᱨᱮᱦᱚᱸ ᱯᱩᱭᱥᱟᱹ ᱜᱮ ᱵᱟᱠᱚ ᱠᱚᱭ ᱟᱠᱟᱫ ᱞᱮᱭᱟ᱾ ᱵᱟᱹᱠᱤ ᱱᱟᱥᱮᱱᱟᱜ ᱵᱩᱡᱷᱟᱹᱣ ᱯᱟᱲᱟᱣ ᱟᱠᱟᱫ ᱞᱮᱭᱟ᱾ ᱩᱱᱠᱩ ᱱᱟᱥᱮᱱᱟᱜ ᱞᱟᱹᱭ ᱟᱠᱚ ᱯᱮ, ᱱᱩᱠᱩ ᱫᱚ ᱱᱟᱦᱟᱜ ᱡᱟᱦᱟᱸ ᱛᱤᱱᱟᱹᱜ ᱢᱮᱱᱟᱜ ᱠᱚᱣᱟ ᱱᱚᱣᱟ ᱴᱳᱞ ᱜᱮᱴ ᱨᱮᱠᱚ ᱠᱟᱹᱢᱤ ᱠᱟᱱᱟ, ᱱᱩᱠᱩ ᱫᱚ ᱪᱟᱠᱚᱨ ᱠᱚ ᱠᱟᱹᱢᱤ ᱠᱟᱱᱟ, ᱢᱟᱹᱞᱤᱠ ᱫᱚ ᱛᱟᱠᱚ ᱦᱟᱱᱟ ᱫᱤᱞᱞᱤ ᱨᱮᱠᱚ ᱫᱩᱲᱩᱵᱼᱟ᱾ ᱮᱱᱠᱷᱟᱱ ᱱᱩᱠᱩ ᱪᱟᱠᱚᱨ ᱫᱚ ᱱᱟᱦᱟᱜ ᱵᱟᱠᱚ ᱵᱟᱲᱟᱭᱟ ᱚᱠᱚᱭ ᱠᱚ ᱢᱟᱹᱞᱤᱠ ᱠᱟᱱᱟ ᱪᱮ ᱱᱩᱠᱩ ᱠᱚ ᱪᱤᱞᱤ ᱠᱟᱱᱟ ᱢᱮᱱᱛᱮ, ᱚᱱᱟ ᱫᱚ ᱱᱟᱦᱟᱜ ᱱᱩᱠᱩ ᱫᱚ ᱵᱟᱠᱚ ᱵᱟᱲᱟᱭᱟ᱾ ᱛᱚ ᱚᱱᱟ ᱠᱷᱟᱹᱛᱤᱨ ᱢᱤᱫ ᱰᱚᱸᱰᱮᱠ ᱮᱢ ᱛᱟᱺᱜᱤ, ᱢᱟᱱᱮ ᱫᱩᱲᱩᱵ ᱟᱢ ᱟᱠᱚ ᱥᱟᱞᱟᱜ, ᱛᱚ ᱞᱟᱹᱭ ᱟᱠᱚ ᱠᱷᱟᱱᱮᱢ, ᱵᱟᱠᱚ ᱪᱤᱱᱦᱟᱹᱣ ᱟᱠᱟᱫ ᱠᱚ ᱱᱚᱣᱟ ᱠᱟᱨᱰ ᱢᱟ, ᱟᱠᱚ ᱠᱚ ᱯᱷᱳᱴᱳᱭᱟ, ᱫᱤᱞᱞᱤ ᱠᱚ ᱵᱷᱮᱡᱟᱭᱟ, ᱫᱤᱞᱞᱤ ᱠᱷᱚᱱ ᱡᱟᱦᱟᱸ ᱨᱤᱯᱳᱨᱴ ᱠᱚ ᱮᱢᱟ ᱠᱚᱣᱟ, ᱚᱱᱟ ᱨᱤᱯᱳᱨᱴ ᱦᱤᱥᱟᱹᱵ ᱛᱮᱠᱚ ᱟᱲᱟᱜ ᱠᱚᱣᱟ᱾ ᱛᱚ ᱱᱤᱛᱚᱝ ᱫᱷᱟᱹᱨᱤᱡ ᱛᱮ ᱟᱞᱮ ᱯᱮᱭᱟ ᱯᱮᱭᱟ ᱴᱳᱞ ᱜᱮᱴ ᱞᱮ ᱪᱟᱞᱟᱜ ᱠᱟᱱᱟ, ᱦᱤᱡᱩᱜ ᱠᱟᱱᱟᱞᱮ, ᱥᱮᱱᱚᱜ ᱠᱟᱱᱟᱞᱮ, ᱚᱱᱟ ᱫᱚ ᱴᱮᱠᱥ ᱫᱚ ᱟᱞᱮ ᱫᱚ ᱵᱟᱞᱮ ᱮᱢᱟ᱾ ᱠᱟᱨᱚᱱ ᱪᱮᱫ? ᱩᱱᱤ ᱢᱮᱱᱮᱫᱼᱟᱭ, "ᱟᱪᱪᱷᱟ, ᱱᱚᱰᱮ ᱢᱟ ᱡᱟᱦᱟᱸ ᱛᱤᱱᱟᱹᱜ ᱜᱮ ᱜᱟᱹᱰᱤ ᱵᱟᱞᱟ ᱡᱚᱛᱚ ᱜᱮ ᱱᱚᱰᱮ ᱴᱮᱠᱥ ᱢᱟᱠᱚ ᱮᱢᱟ, ᱟᱯᱮ ᱪᱮᱫᱟᱜ ᱴᱮᱠᱥ ᱵᱟᱯᱮ ᱮᱢᱮᱫᱼᱟ?" ᱛᱚ ᱩᱱᱤ ᱞᱤᱧ ᱵᱩᱡᱷᱟᱹᱣᱟᱫ ᱫᱮᱭᱟ ᱡᱮ ᱡᱟᱦᱟᱸ ᱱᱚᱣᱟ ᱠᱟᱹᱱᱩᱱ ᱢᱮᱱᱟᱜᱼᱟ, ᱡᱟᱦᱟᱸ ᱠᱟᱹᱱᱩᱱ ᱱᱚᱣᱟ ᱫᱤᱥᱚᱢ ᱨᱮ ᱪᱟᱹᱞᱩᱜ ᱠᱟᱱᱟ, ᱜᱚᱵᱷᱚᱨᱱᱢᱮᱱᱴ ᱚᱯᱷ ᱤᱱᱰᱤᱭᱟ ᱡᱟᱦᱟᱸ ᱠᱟᱹᱱᱩᱱᱮ ᱵᱮᱱᱟᱣ ᱟᱠᱟᱫᱼᱟ, ᱱᱚᱣᱟ ᱠᱟᱹᱱᱩᱱ ᱫᱚ ᱚᱠᱚᱭ ᱞᱟᱹᱜᱤᱫ ᱠᱟᱱᱟ? ᱱᱟᱜᱚᱨᱤᱠ ᱠᱚ ᱞᱟᱹᱜᱤᱫ᱾ ᱟᱨ ᱟᱹᱞᱤᱧ ᱫᱚ ᱱᱟᱜᱚᱨᱤᱠ ᱫᱚᱞᱤᱧ ᱵᱟᱝ ᱠᱟᱱᱟ, ᱟᱹᱞᱤᱧ ᱫᱚ ᱱᱚᱣᱟ ᱫᱤᱥᱚᱢ ᱨᱮᱱ ᱢᱩᱬ ᱦᱚᱲ ᱠᱟᱱᱟᱞᱤᱧ ᱟᱨ ᱱᱚᱣᱟ ᱫᱤᱥᱚᱢ ᱨᱮᱱ ᱟᱹᱞᱤᱧ ᱫᱚ ᱢᱟᱹᱞᱤᱠ ᱠᱟᱱᱟᱞᱤᱧ᱾ ᱟᱞᱮᱭᱟᱜ ᱚᱛ ᱦᱟᱥᱟ ᱪᱮᱛᱟᱱ ᱛᱮᱞᱮ ᱛᱟᱲᱟᱢᱮᱜᱼᱟ, ᱚᱱᱟ ᱪᱤᱠᱟᱹ ᱟᱞᱮᱭᱟᱜ ᱚᱛ ᱦᱟᱥᱟ ᱪᱮᱛᱟᱱ ᱨᱮᱫᱚ ᱟᱞᱮ ᱫᱚ ᱟᱯᱮ ᱫᱚ ᱴᱮᱠᱥ ᱫᱚ ᱵᱟᱞᱮ ᱮᱢᱟ ᱯᱮᱭᱟ᱾ ᱩᱱᱤ ᱢᱮᱱ ᱠᱮᱜᱼᱟᱭ, ᱟᱪᱪᱷᱟ, ᱨᱳᱰ ᱢᱟᱞᱮ ᱵᱮᱱᱟᱣ ᱟᱠᱟᱫ ᱫᱚ ᱟᱞᱮ ᱜᱮ, ᱦᱮᱸ ᱥᱮ? ᱨᱳᱰ ᱞᱮ ᱵᱮᱱᱟᱣ ᱟᱠᱟᱫ, ᱨᱳᱰ ᱨᱮ ᱠᱷᱚᱨᱪᱚᱜ ᱠᱟᱱᱟ ᱪᱮ ᱵᱟᱝᱟ ᱯᱩᱭᱥᱟᱹ? ᱦᱚᱸ, ᱠᱷᱚᱨᱪᱚᱜ ᱠᱟᱱᱟ᱾ ᱪᱤᱠᱟᱹᱛᱮ ᱟᱯᱮ ᱡᱟᱦᱟᱸ ᱢᱮᱱᱟᱜ ᱯᱮᱭᱟ ᱱᱚᱰᱮ, ᱜᱚᱵᱷᱚᱨᱱᱢᱮᱱᱴ ᱚᱯᱷ ᱤᱱᱰᱤᱭᱟ ᱪᱮᱫ ᱠᱷᱟᱹᱛᱤᱨ ᱢᱮᱱᱟᱭᱟ? ᱡᱮ ᱵᱷᱟᱨᱚᱛ ᱫᱤᱥᱚᱢ ᱨᱤᱱ ᱦᱚᱲᱟᱜ ᱥᱮᱵᱟ ᱠᱷᱟᱹᱛᱤᱨ᱾ ᱵᱷᱟᱨᱚᱛ ᱫᱤᱥᱚᱢ ᱨᱤᱱ ᱦᱚᱲ ᱫᱚ ᱚᱠᱚᱭ ᱠᱚ ᱢᱮᱛᱟ ᱠᱚᱣᱟ? ᱡᱟᱦᱟᱸᱭ ᱱᱚᱰᱮᱱ ᱠᱚ ᱢᱩᱞ ᱦᱚᱲ, ᱱᱟᱜᱚᱨᱤᱠ ᱫᱚ ᱵᱷᱟᱨᱚᱛ ᱫᱤᱥᱚᱢ ᱨᱤᱱ ᱦᱚᱲ ᱫᱚᱠᱚ ᱵᱟᱝ ᱠᱟᱱᱟ᱾ ᱡᱩᱫᱤ ᱱᱚᱰᱮᱱᱤᱡ ᱜᱚᱵᱷᱚᱨᱱᱢᱮᱱᱴ ᱚᱯᱷ ᱤᱱᱰᱤᱭᱟ ᱜᱮ ᱵᱷᱟᱨᱚᱛ ᱫᱤᱥᱚᱢ ᱨᱤᱱ ᱦᱚᱲᱟᱜ ᱥᱮᱵᱟ ᱨᱮ ᱢᱮᱱᱟᱭᱟ, ᱮᱱᱠᱷᱟᱱ ᱨᱟᱥᱛᱟ ᱨᱮ ᱡᱩᱫᱤ ᱟᱹᱞᱤᱧ ᱯᱩᱭᱥᱟᱹᱭ ᱠᱚᱭ ᱞᱤᱧᱟ ᱴᱳᱞ ᱴᱮᱠᱥ, ᱮᱱᱠᱷᱟᱱ ᱪᱮᱫ ᱦᱩᱭᱩᱜᱼᱟ? ᱚᱱᱟ ᱫᱚ ᱥᱮᱵᱟ ᱦᱩᱭᱩᱜ ᱛᱮ? ᱚᱱᱟ ᱫᱚ ᱥᱮᱵᱟ ᱫᱚ ᱵᱟᱭ ᱦᱩᱭᱩᱜᱼᱟ, ᱞᱩᱴ ᱦᱩᱭᱩᱜᱼᱟ᱾ ᱪᱤᱠᱟᱹᱛᱮ? ᱟᱡ ᱮᱜᱽᱨᱤᱢᱮᱱᱴ ᱚᱞ ᱪᱟᱵᱟ ᱟᱠᱟᱫᱼᱟᱭ ᱡᱮ ᱤᱧ ᱫᱚ ᱵᱷᱟᱨᱚᱛ ᱫᱤᱥᱚᱢ ᱨᱤᱱ ᱦᱚᱲᱟᱜ ᱥᱮᱵᱟ ᱟᱨ ᱵᱷᱟᱨᱚᱛ ᱫᱤᱥᱚᱢ ᱨᱮᱭᱟᱜ ᱥᱮᱵᱟᱧ ᱠᱚᱨᱟᱣᱟ ᱟᱨ ᱥᱩᱨᱚᱠᱠᱷᱟ ᱦᱚᱸᱧ ᱮᱢᱟᱜᱼᱟ᱾ ᱚᱱᱟ ᱫᱚ ᱟᱡ ᱮᱜᱽᱨᱤᱢᱮᱱᱴ ᱮ ᱚᱞ ᱪᱟᱵᱟ ᱟᱠᱟᱫᱼᱟ᱾ ᱡᱩᱫᱤ ᱟᱹᱞᱤᱧᱮ ᱠᱚᱭ ᱞᱤᱧᱟ ᱯᱩᱭᱥᱟᱹ, ᱮᱱᱠᱷᱟᱱ ᱟᱡ ᱡᱟᱦᱟᱸ ᱮᱜᱽᱨᱤᱢᱮᱱᱴ ᱮ ᱠᱚᱭ, ᱢᱟᱱᱮ, ᱚᱞ ᱞᱮᱫᱟᱭ, ᱚᱱᱟᱭ ᱩᱞᱞᱚᱝᱜᱷᱚᱱᱟ᱾ ᱟᱨ ᱮᱜᱽᱨᱤᱢᱮᱱᱴ ᱡᱩᱫᱤ ᱛᱟᱭ ᱩᱞᱞᱚᱝᱜᱷᱚᱱ ᱟᱠᱟᱱᱟ, ᱟᱡ ᱡᱟᱦᱟᱸ ᱟᱫᱷᱟᱨ ᱛᱮ ᱱᱟᱜᱚᱨᱤᱠᱛᱟᱭ ᱧᱟᱢ ᱟᱠᱟᱫᱼᱟ, ᱚᱱᱟ ᱮᱜᱽᱨᱤᱢᱮᱱᱴ ᱡᱩᱫᱤ ᱟᱡ ᱮ ᱩᱞᱞᱚᱝᱜᱷᱚᱱᱟ, ᱮᱱᱠᱷᱟᱱ ᱩᱱᱤ ᱫᱚ ᱫᱮᱥᱫᱨᱳᱦᱤ ᱠᱮᱥ ᱨᱮ ᱧᱩᱨᱩᱜᱼᱟ᱾ ᱯᱩᱨᱟᱹ ᱫᱮᱥᱫᱨᱳᱦᱤ ᱠᱮᱥ ᱨᱮ ᱧᱩᱨᱩᱜᱼᱟᱭ᱾ ᱟᱨ ᱩᱱᱤ ᱡᱤᱵᱚᱱ ᱨᱮ ᱛᱤᱥ ᱦᱚᱸ ᱟᱨ ᱚᱱᱟ ᱡᱮᱞ ᱠᱷᱚᱱ ᱜᱮ ᱵᱟᱭ ᱚᱰᱚᱠᱚᱜᱼᱟ᱾ ᱪᱤᱠᱟᱹᱛᱮ? ᱟᱡᱟᱜ ᱮᱜᱽᱨᱤᱢᱮᱱᱴ ᱱᱟᱜ ᱮ ᱩᱞᱞᱚᱝᱜᱷᱚᱱ ᱟᱠᱟᱫᱼᱟ᱾ ᱟᱡ ᱥᱮᱵᱟ ᱧᱩᱛᱩᱢ ᱛᱮ ᱦᱮᱡ ᱠᱟᱛᱮ ᱱᱚᱰᱮ ᱡᱩᱫᱤ ᱞᱩᱴ ᱠᱚᱣᱟᱭ, ᱮᱱᱠᱷᱟᱱ ᱫᱚ ᱫᱚᱥ ᱫᱚ ᱟᱡᱟᱜ ᱦᱩᱭᱩᱜᱼᱟ, ᱯᱟᱹᱥᱤ ᱦᱚᱸᱭ ᱯᱟᱹᱥᱤ᱾ ᱟᱨ ᱟᱹᱰᱤ ᱜᱟᱱ, ᱦᱟᱯᱮ, ᱦᱟᱯᱮ, ᱟᱹᱰᱤ ᱜᱟᱱ ᱦᱚᱲ ᱱᱚᱣᱟ ᱠᱟᱛᱷᱟ ᱠᱚ ᱠᱩᱠᱞᱤᱭᱟ, ᱡᱩᱫᱤ ᱱᱟᱜᱚᱨᱤᱠᱚᱛᱟ ᱱᱚᱰᱮ ᱯᱮ ᱟᱲᱟᱜ ᱦᱚᱪᱚ ᱠᱟᱱᱟ, ᱟᱞᱮ ᱡᱩᱫᱤ ᱱᱟᱜᱚᱨᱤᱠᱚᱛᱟ ᱞᱮ ᱟᱲᱟᱜ ᱜᱤᱰᱤᱭᱟ, ᱮᱱᱠᱷᱟᱱ ᱱᱤᱛᱚᱝ ᱡᱟᱦᱟᱸ ᱥᱩᱵᱤᱫᱷᱟ ᱞᱮ ᱧᱟᱢᱮᱜᱼᱟ, ᱪᱟᱣᱞᱮ ᱠᱚᱠᱚ ᱧᱟᱢᱮᱜᱼᱟ ᱥᱩᱵᱤᱫᱷᱟ, ᱵᱷᱚᱛᱟ ᱠᱚᱠᱚ ᱧᱟᱢᱮᱜᱼᱟ ᱥᱩᱵᱤᱫᱷᱟ, ᱦᱮᱸ ᱥᱮ? ᱧᱟᱢᱮᱜᱼᱟ ᱪᱮ ᱯᱮ? ᱟᱹᱰᱤ ᱜᱟᱱ ᱦᱚᱲ ᱠᱚ ᱠᱩᱞᱤᱭᱟ ᱡᱮ ᱟᱞᱮ ᱪᱟᱣᱞᱮ ᱠᱚ ᱵᱷᱚᱛᱟ ᱠᱚᱞᱮ ᱧᱟᱢᱟ ᱪᱮ ᱵᱟᱝ ᱜᱮ? ᱡᱚᱛᱚ ᱦᱚᱲᱟᱜ ᱜᱮ ᱪᱟᱥᱵᱟᱥ ᱢᱮᱱᱟᱜᱼᱟ, ᱠᱤᱱᱛᱩ ᱢᱤᱫ ᱵᱚᱸᱜᱟ ᱨᱮ ᱡᱟᱦᱟᱸ 5 ᱠᱤᱞᱳ ᱪᱟᱣᱞᱮ ᱧᱟᱢᱚᱜᱼᱟ, ᱚᱱᱟ ᱫᱚ ᱡᱚᱛᱚ ᱦᱚᱲ ᱜᱮ ᱟᱹᱰᱤ ᱡᱳᱨ ᱠᱚ ᱞᱚᱵᱷ ᱵᱟᱲᱟᱭᱟ᱾ ᱛᱚ ᱡᱚᱛᱚ ᱦᱚᱲ ᱜᱮ ᱚᱱᱟ ᱜᱮᱠᱚ ᱵᱷᱟᱵᱽᱱᱟᱭᱟ ᱟᱨ ᱠᱚ ᱠᱩᱞᱤᱭᱟ ᱡᱮ ᱪᱟᱣᱞᱮ ᱞᱮ ᱧᱟᱢᱟ ᱪᱮ ᱵᱟᱝᱟ, ᱵᱷᱚᱛᱟ ᱞᱮ ᱧᱟᱢᱟ ᱪᱮ ᱵᱟᱝ ᱜᱮ᱾ ᱛᱚ ᱱᱚᱰᱮᱧ ᱞᱟᱹᱭ ᱟᱯᱮ ᱠᱟᱱᱟ, ᱚᱠᱚᱭ ᱮᱢᱚᱜ ᱠᱟᱱᱟᱭ ᱪᱟᱣᱞᱮ ᱟᱨ ᱵᱷᱚᱛᱟ? Government of India. R government of India ᱪᱮᱫ ᱠᱷᱟᱹᱛᱤᱨ ᱢᱮᱱᱟᱭᱟ? ᱥᱮᱵᱟ ᱠᱷᱟᱹᱛᱤᱨ ᱟᱨ ᱥᱩᱨᱚᱠᱠᱷᱟ ᱠᱷᱟᱹᱛᱤᱨ ᱢᱮᱱᱟᱭᱟ᱾ ᱛᱚ ᱪᱟᱣᱞᱮ ᱮᱢᱚᱜ ᱫᱚ ᱪᱮᱫ ᱠᱟᱱᱟ? ᱥᱮᱵᱟ ᱠᱟᱱᱟ᱾ ᱵᱷᱚᱛᱟ ᱮᱢᱚᱜ, ᱱᱚᱣᱟ ᱦᱚᱸ ᱥᱮᱵᱟ ᱠᱟᱱᱟ᱾ ᱟᱨ ᱡᱟᱦᱟᱸ ᱦᱚᱥᱯᱤᱴᱟᱞ ᱨᱮ ᱯᱷᱨᱤ ᱛᱮ ᱨᱟᱱᱚᱜ, ᱚᱱᱟ ᱦᱚᱸ ᱥᱮᱵᱟ ᱠᱟᱱᱟ᱾ ᱜᱤᱫᱽᱨᱟᱹ ᱚᱞᱚᱜ ᱯᱟᱲᱦᱟᱣ, ᱱᱚᱣᱟ ᱦᱚᱸ ᱛᱟᱠᱚ ᱥᱮᱵᱟ ᱠᱟᱱᱟ᱾ ᱛᱚ ᱱᱚᱣᱟ ᱠᱚ ᱡᱤᱱᱤᱥ ᱡᱚᱛᱚᱣᱟᱜ ᱜᱮ ᱟᱵᱚ ᱩᱱᱤ ᱫᱚᱭ ᱮᱢᱟᱵᱚᱱ ᱜᱮᱭᱟ᱾ ᱪᱮᱫ ᱦᱚᱸ ᱱᱚᱣᱟ ᱠᱚᱨᱮ ᱫᱚ ᱟᱱᱟᱴ ᱫᱚ ᱵᱟᱭ ᱦᱩᱭᱩᱜᱼᱟ᱾ ᱪᱤᱠᱟᱹᱛᱮ? ᱟᱡ ᱠᱷᱩᱫ ᱥᱮᱵᱟ ᱞᱟᱹᱜᱤᱫ ᱜᱮ ᱱᱚᱰᱮ ᱫᱚ ᱢᱮᱱᱟᱜ ᱟᱠᱟᱫ ᱫᱮᱭᱟ᱾ ᱟᱨ ᱨᱟᱥᱴᱨᱚᱯᱚᱛᱤ ᱡᱟᱦᱟᱸᱭ ᱵᱟᱝᱟ ᱪᱮ, ᱨᱟᱥᱴᱨᱚᱯᱚᱛᱤᱭᱟᱜ ᱢᱤᱫᱴᱟᱝ ᱥᱚᱯᱚᱛ ᱢᱮᱱᱟᱜᱼᱟ᱾ ᱛᱤᱱ ᱡᱚᱦᱚᱜ ᱟᱡ ᱨᱟᱥᱴᱨᱚᱯᱚᱛᱤ ᱯᱚᱫ ᱮ ᱤᱫᱤᱭᱟ, ᱩᱱ ᱡᱚᱦᱚᱜ ᱟᱡ ᱮ ᱥᱚᱯᱚᱛ ᱠᱟᱜᱼᱟ᱾ ᱟᱨ ᱚᱱᱟ ᱥᱚᱯᱚᱛ ᱨᱮ ᱪᱮᱫ ᱮ ᱥᱚᱯᱚᱛ ᱠᱟᱜᱼᱟ? ᱡᱮ ᱤᱧ ᱡᱟᱦᱟᱸ ᱯᱚᱫ ᱤᱧ ᱦᱟᱛᱟᱣᱮᱜᱼᱟ, ᱱᱚᱣᱟ ᱯᱚᱫ ᱤᱧ ᱴᱷᱤᱠ ᱞᱮᱠᱟᱧ ᱪᱟᱹᱞᱩᱭᱟ ᱟᱨ ᱵᱷᱟᱨᱚᱛ ᱫᱤᱥᱚᱢ ᱨᱮᱭᱟᱜ ᱯᱚᱫ ᱢᱚᱨᱡᱟᱫᱟ ᱟᱨ ᱵᱷᱟᱨᱚᱛ ᱨᱤᱱ ᱦᱚᱲᱟᱜ ᱥᱮᱵᱟ ᱥᱟᱞᱟᱜ ᱛᱮ ᱵᱷᱟᱨᱚᱛ ᱨᱤᱱ ᱦᱚᱲ ᱟᱨ ᱵᱷᱟᱨᱚᱛ ᱫᱤᱥᱚᱢ ᱨᱮᱭᱟᱜ ᱥᱮᱵᱟ ᱟᱨ ᱥᱩᱨᱚᱠᱠᱷᱟᱧ ᱠᱚᱨᱟᱣᱟ ᱟᱨ ᱱᱚᱣᱟ ᱠᱟᱹᱢᱤ ᱨᱮᱜᱮ ᱤᱧᱟᱹᱜ ᱡᱤᱵᱚᱱ ᱫᱚᱧ ᱞᱟᱜᱟᱣᱟ ᱢᱮᱱᱛᱮ ᱩᱱᱤ ᱚᱸᱰᱮ ᱫᱚ ᱛᱤᱱ ᱡᱚᱦᱚᱜ ᱮ ᱜᱨᱚᱦᱚᱬᱟ ᱚᱱᱟ ᱨᱟᱥᱴᱨᱚᱯᱚᱛᱤ ᱯᱚᱫ, ᱩᱱ ᱡᱚᱦᱚᱜ ᱜᱮ ᱚᱱᱟ ᱫᱚ ᱥᱚᱯᱚᱛ ᱮ ᱤᱫᱤ ᱠᱟᱜᱼᱟ᱾ ᱚᱸᱰᱮ ᱫᱚ ᱵᱟᱹᱱᱩᱜ ᱟᱱᱟ ᱡᱮ ᱱᱟᱜᱚᱨᱤᱠᱟᱜ ᱥᱮᱵᱟ, ᱱᱟᱜᱚᱨᱤᱠᱟᱜ ᱥᱮᱵᱟ ᱠᱟᱛᱷᱟ ᱫᱚ ᱵᱟᱭ ᱚᱞ ᱟᱠᱟᱱᱟ᱾ ᱪᱮᱫ ᱠᱟᱛᱷᱟ ᱚᱞ ᱟᱠᱟᱱᱟ? ᱵᱷᱟᱨᱚᱛ ᱨᱤᱱ ᱦᱚᱲᱟᱜ ᱥᱮᱵᱟ᱾ ᱮᱱᱠᱷᱟᱱ ᱵᱷᱟᱨᱚᱛ ᱨᱤᱱ ᱦᱚᱲ ᱫᱚᱠᱚ ᱚᱠᱚᱭ ᱠᱟᱱᱟ? ᱟᱹᱫᱤᱵᱟᱹᱥᱤ ᱠᱟᱱᱟ ᱠᱚ᱾ ᱚᱱᱟ ᱪᱤᱠᱟᱹ ᱚᱱᱟ ᱢᱟᱹᱡᱷᱤ ᱥᱚᱨᱠᱟᱨ ᱨᱮ ᱦᱤᱡᱩᱜ ᱢᱟᱲᱟᱝ ᱨᱮ ᱟᱯᱮ ᱟᱞᱚᱯᱮ ᱪᱤᱱᱛᱟᱹᱭᱟ ᱡᱮ ᱟᱞᱮ ᱪᱟᱣᱞᱮ ᱞᱮ ᱧᱟᱢᱟ ᱪᱮ ᱵᱷᱚᱛᱟ ᱵᱟᱞᱮ ᱧᱟᱢᱟ ᱪᱮ ᱪᱮᱫ ᱵᱟᱞᱮ ᱧᱟᱢᱟ, ᱱᱚᱣᱟ ᱠᱟᱛᱷᱟ ᱫᱚ ᱟᱞᱚᱯᱮ ᱪᱤᱱᱛᱟᱹᱭᱟ᱾ ᱡᱟᱦᱟᱸ ᱞᱮᱠᱟ ᱯᱮ ᱧᱟᱢᱮᱜᱼᱟ ᱚᱱᱠᱟ ᱜᱮᱯᱮ ᱧᱟᱢᱟ᱾ ᱟᱪᱪᱷᱟ, ᱟᱨ ᱢᱤᱫ